ᱚᱱᱟᱢ ᱴᱷᱚᱠ ᱴᱷᱚᱠᱮᱫ ᱫᱚ, ᱚᱱᱟᱞᱤᱧ ᱠᱚᱭᱚᱜ ᱠᱟᱜᱼᱟ᱾ ᱢᱟᱱᱮ ᱤᱧ ᱱᱚᱰᱮᱧ ᱴᱷᱚᱠ ᱴᱷᱚᱠᱮᱜᱼᱟ, ᱚᱱᱟ ᱵᱤᱱ ᱠᱚᱭᱚᱜ ᱠᱟᱜᱼᱟ? ᱦᱳᱭ᱾ ᱟᱪᱪᱷᱟ, ᱢᱟᱥᱮ ᱞᱟᱹᱭ ᱵᱤᱱ, ᱚᱠᱟ ᱛᱮᱵᱚᱱ ᱦᱮᱡ ᱟᱠᱟᱱᱟ? ᱠᱟᱹᱢᱤ ᱵᱚᱱ ᱦᱮᱡ ᱟᱠᱟᱱᱟ᱾ ᱠᱟᱹᱢᱤ ᱵᱚᱱ ᱦᱮᱡ ᱟᱠᱟᱱᱟ᱾ ᱦᱳᱭ, ᱦᱳᱭ᱾ ᱤᱧ ᱚᱠᱚᱭ ᱠᱟᱹᱱᱟᱹᱧ? ᱟᱢ ᱫᱚ ᱢᱤᱥᱛᱨᱤ ᱠᱟᱱ ᱛᱟᱵᱚᱱᱟᱢ᱾ ᱢᱤᱥᱛᱨᱤ ᱠᱟᱹᱱᱟᱹᱧ ᱛᱚ? ᱦᱳᱭ᱾ ᱦᱮᱸ? ᱦᱳᱭ᱾ ᱢᱤᱥᱛᱨᱤ ᱠᱟᱹᱱᱟᱹᱧ ᱛᱚ? ᱦᱳᱭ᱾ ᱯᱟᱠᱟ ᱢᱤᱥᱛᱨᱤ? ᱦᱳᱭ᱾ ᱦᱳᱭ᱾ ᱱᱚᱰᱮ ᱡᱮᱧ ᱴᱷᱚᱠ ᱴᱷᱚᱠᱮᱜᱼᱟ, ᱱᱚᱜᱼᱚᱭ ᱱᱚᱣᱟ ᱪᱮᱫ ᱠᱟᱱᱟ ᱞᱟᱹᱭ ᱵᱤᱱ ᱥᱮ? ᱤᱴᱟᱹ ᱠᱟᱱᱟ ᱚᱱᱟ ᱫᱚ᱾ ᱤᱴᱟᱹ ᱠᱟᱱᱟ᱾ ᱦᱳᱭ᱾ ᱚᱰᱚᱠ ᱟᱠᱟᱱᱟ᱾ ᱦᱳᱭ᱾ ᱪᱮᱫ ᱠᱟᱹᱢᱤ ᱟᱹᱵᱤᱱᱟᱜ? ᱪᱮᱫ ᱞᱤᱧ ᱠᱟᱹᱢᱤᱭᱟ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱪᱮᱫ ᱦᱚᱸ ᱵᱟᱹᱵᱤᱱ ᱴᱷᱤᱠᱟᱹ ᱫᱟᱲᱮᱭᱟᱜ ᱠᱟᱱᱟ? ᱚᱦᱚᱸ᱾ ᱛᱤᱱᱟᱹᱜ ᱫᱤᱱ ᱵᱤᱱ ᱠᱟᱹᱢᱤ ᱠᱮᱜᱼᱟ? ᱠᱟᱹᱢᱤ ᱢᱟ ᱟᱹᱰᱤ ᱫᱤᱱ ᱞᱤᱧ ᱠᱟᱹᱢᱤ ᱠᱮᱜᱼᱟ᱾ ᱢᱟᱱᱮ ᱛᱮᱦᱮᱧ ᱪᱮᱫ ᱠᱟᱹᱢᱤ ᱦᱩᱭᱩᱜᱼᱟ ᱵᱟᱹᱵᱤᱱ ᱴᱷᱤᱠᱟᱹᱭᱟ? ᱚᱱᱟ ᱜᱮ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱤᱴᱟᱹ ᱢᱮᱱᱟᱜᱼᱟ ᱢᱮᱱ ᱫᱚ, ᱱᱚᱰᱮ ᱚᱰᱚᱠ ᱟᱠᱟᱱ ᱢᱮᱱ ᱫᱚ, ᱱᱚᱰᱮ ᱫᱚ ᱡᱚᱭᱮᱱᱴ ᱦᱩᱭᱩᱜᱼᱟ᱾ ᱵᱩᱡᱷᱟᱹᱣ ᱠᱮᱜᱼᱟ ᱵᱤᱱ? ᱪᱮᱫ ᱦᱩᱭᱩᱜᱼᱟ? ᱡᱚᱭᱮᱱᱴ ᱦᱩᱭᱩᱜᱼᱟ᱾ ᱡᱚᱭᱮᱱᱴ ᱦᱩᱭᱩᱜᱼᱟ᱾ ᱛᱚᱵᱮ ᱪᱮᱫ ᱟᱹᱜᱩ ᱦᱩᱭᱩᱜᱼᱟ ᱟᱹᱵᱤᱱᱟᱜ? ᱚᱦᱚ, ᱤᱴᱟᱹ᱾ ᱛᱚᱵᱮ ᱚᱱᱟ ᱤᱴᱟᱹ ᱱᱤᱛᱚᱜ ᱞᱟᱜᱟᱜᱼᱟ ᱱᱚᱰᱮ ᱡᱚᱭᱮᱱᱴ᱾ ᱟᱨ ᱪᱮᱫ ᱱᱚᱣᱟ ᱠᱚᱠᱚᱨ ᱞᱮᱠᱟ ᱵᱤᱱ ᱠᱚᱭᱚᱜᱟ? ᱪᱟᱞᱟᱜ ᱵᱤᱱ᱾ ᱦᱳᱭ, ᱪᱟᱞᱟᱜ ᱠᱟᱱᱟᱞᱤᱧ᱾ ᱫᱚᱦᱚᱭ, ᱫᱚᱦᱚᱭ ᱞᱮ, ᱫᱚᱦᱚᱭ ᱞᱮ᱾ ᱮ, ᱪᱮᱫ ᱪᱤᱠᱟᱹᱭᱮᱱᱟ ᱴᱚᱱᱤᱭᱟ? ᱛᱩᱞ ᱠᱟᱛᱮ ᱤᱫᱤ ᱢᱮ᱾ ᱮ, ᱛᱩᱞ ᱠᱟᱛᱮ? ᱦᱳᱭ᱾ ᱮ, ᱛᱩᱞ ᱠᱟᱛᱮ ᱫᱚ ᱵᱟᱝᱟ, ᱫᱤᱯᱤᱞ ᱠᱟᱛᱮ᱾ ᱭᱟ, ᱵᱟᱝᱟ, ᱛᱩᱞ ᱠᱟᱛᱮ ᱞᱟᱝ ᱤᱫᱤᱭᱟ᱾ ᱮ, ᱫᱤᱯᱤᱞ ᱠᱟᱛᱮ ᱤᱫᱤ ᱦᱩᱭᱩᱜᱼᱟ? ᱭᱟ, ᱛᱩᱞ ᱠᱟᱛᱮ ᱫᱚ ᱰᱷᱮᱨ ᱧᱚᱜ ᱪᱟᱞᱟᱜᱼᱟ᱾ ᱭᱟ, ᱫᱤᱯᱤᱞ ᱠᱟᱛᱮ ᱜᱮ ᱰᱷᱮᱨ ᱧᱚᱜ ᱪᱟᱞᱟᱜᱼᱟ᱾ ᱭᱟ, ᱱᱩᱠᱤᱱ ᱦᱚᱲ ᱫᱚ ᱤᱴᱟᱹ ᱟᱹᱜᱩ ᱠᱤᱱ ᱪᱟᱞᱟᱣᱮᱱᱟ ᱥᱮ ᱤᱴᱟᱹ ᱠᱤᱨᱤᱧ ᱠᱤᱱ ᱪᱟᱞᱟᱣᱮᱱᱟ? ᱦᱟᱯᱮ ᱱᱩᱠᱤᱱ ᱫᱩᱧ ᱧᱮᱞ ᱞᱮᱠᱤᱱ ᱜᱮ᱾ ᱭᱟ, ᱛᱩᱞ ᱠᱟᱛᱮ᱾ ᱭᱟ, ᱫᱤᱯᱤᱞ ᱠᱟᱛᱮ᱾ ᱭᱟ, ᱛᱩᱞ ᱠᱟᱛᱮ᱾ ᱫᱤᱯᱤᱞ ᱠᱟᱛᱮ᱾ ᱦᱮᱭ, ᱪᱩᱯ, ᱪᱩᱯ, ᱮᱠᱫᱚᱢ ᱪᱩᱯ, ᱛᱷᱤᱨᱚᱜ ᱵᱤᱱ᱾ ᱛᱩᱞ ᱫᱤᱯᱤᱞ, ᱛᱩᱞ ᱫᱤᱯᱤᱞ, ᱪᱮᱫ ᱵᱤᱱ ᱪᱟᱹᱞᱩ ᱠᱟᱜᱼᱟ ᱱᱚᱰᱮ? ᱟᱪᱪᱷᱟ ᱜᱚᱝᱠᱮ, ᱟᱢ ᱜᱮ ᱞᱟᱹᱭ ᱢᱮᱥᱮ᱾ ᱟᱪᱪᱷᱟ, ᱤᱴᱟᱹ ᱫᱚ ᱛᱩᱞ ᱠᱟᱛᱮ ᱞᱤᱧ ᱤᱫᱤᱭᱟ ᱥᱮ ᱫᱤᱯᱤᱞ ᱠᱟᱛᱮ ᱞᱤᱧ ᱤᱫᱤᱭᱟ? ᱚᱠᱟ? ᱟᱪᱪᱷᱟ ᱜᱚᱝᱠᱮ, ᱤᱧᱤᱧ ᱞᱟᱹᱭᱟ ᱛᱩᱞ ᱠᱟᱛᱮ ᱞᱤᱧ ᱤᱫᱤᱭᱟ ᱤᱴᱟᱹ᱾ ᱛᱩᱞ ᱟᱛᱮ, ᱫᱤᱯᱤᱞ ᱟᱛᱮ᱾ ᱟᱹᱵᱤᱱ ᱪᱮᱫ ᱪᱤᱠᱟᱹᱧ ᱵᱷᱮᱡᱟ ᱠᱟᱜ ᱵᱤᱱᱟ? ᱤᱴᱟᱹ ᱤᱫᱤ? ᱤᱴᱟᱹ ᱤᱫᱤ᱾ ᱭᱟ, ᱛᱩᱞ ᱟᱛᱮᱫ ᱵᱤᱱ ᱤᱫᱤ ᱠᱮᱫ, ᱫᱤᱯᱤᱞ ᱟᱛᱮᱫ ᱵᱤᱱ ᱤᱫᱤ ᱠᱮᱫ, ᱜᱚᱦᱚᱲ ᱟᱛᱮᱫ ᱵᱤᱱ ᱤᱫᱤ ᱠᱮᱫ, ᱛᱷᱟᱹᱭᱟᱹ ᱟᱛᱮᱫ ᱵᱤᱱ ᱤᱫᱤ ᱠᱮᱫ᱾ ᱟᱹᱵᱤᱱ ᱢᱟ ᱤᱴᱟᱹ ᱚᱸᱰᱮ ᱥᱮᱴᱮᱨ ᱠᱟᱛᱷᱟ᱾ ᱱᱮᱛᱮ ᱛᱤᱱᱟᱹᱜ ᱰᱷᱮᱨ ᱵᱤᱱ ᱤᱫᱤ ᱠᱮᱭᱟ, ᱢᱤᱢᱤᱫᱴᱟᱝ ᱵᱤᱱ ᱤᱫᱤ ᱨᱮᱦᱚᱸ, ᱟᱹᱵᱤᱱ ᱵᱟᱹᱵᱤᱱ ᱵᱩᱡᱷᱟᱹᱣ, ᱱᱚᱰᱮ ᱡᱩᱠᱛᱤ ᱵᱤᱱ ᱪᱟᱹᱞᱩ ᱠᱟᱜᱼᱟ᱾ ᱤᱧ ᱫᱚ ᱚᱸᱰᱮ ᱤᱧᱟᱹᱜ ᱠᱟᱹᱢᱤ ᱪᱟᱵᱟ ᱠᱟᱛᱮ ᱤᱧ ᱞᱟᱸᱜᱟ ᱪᱟᱵᱟᱭᱮᱱᱟ, ᱠᱚᱭᱚᱜ ᱵᱟᱲᱟᱭᱮᱫ ᱵᱤᱱᱟᱹᱧ᱾ ᱤᱧᱤᱧ ᱞᱟᱹᱭᱟ ᱛᱩᱞ ᱠᱟᱛᱮ ᱞᱟᱝ ᱤᱫᱤᱭᱟ᱾ ᱦᱟᱹᱴ, ᱛᱷᱤᱨᱚᱜ ᱵᱤᱱ᱾ ᱟᱹᱵᱤᱱ ᱡᱟᱦᱟᱸ ᱞᱮᱠᱟ ᱠᱟᱛᱮᱫ ᱜᱮ ᱤᱫᱤ ᱵᱤᱱ, ᱟᱨ ᱵᱟᱠᱷᱟᱡ ᱫᱚ ᱴᱤᱡᱩᱨᱤᱧ ᱚᱫᱷᱟᱣ ᱵᱤᱱᱟ ᱦᱟᱸᱜ᱾ ᱵᱟᱹᱠᱤᱱ ᱴᱷᱤᱠᱟᱹ ᱠᱟᱹᱢᱤ ᱵᱤᱱ ᱦᱮᱡ ᱟᱠᱟᱱᱟ ᱥᱮ ᱚᱠᱟᱛᱮ? ᱞᱚᱜᱚᱱ ᱤᱧ ᱛᱟᱭᱚᱢ ᱛᱟᱭᱚᱢ ᱛᱮ ᱤᱴᱟᱹ ᱤᱫᱤ ᱠᱟᱛᱮ ᱪᱚᱞᱚ, ᱟᱨ ᱵᱟᱠᱷᱟᱡ ᱫᱚ ᱟᱨᱦᱚᱸᱧ ᱚᱫᱷᱟᱣ ᱵᱤᱱᱟ ᱦᱟᱸᱜ᱾ ᱭᱟ, ᱤᱱ ᱦᱤᱞᱳᱜ ᱦᱚᱸᱭ ᱫᱟᱞ ᱠᱮᱫ ᱞᱟᱝᱟ, ᱟᱨᱦᱚᱸ ᱛᱮᱦᱮᱧ ᱦᱚᱸᱭ ᱫᱟᱞ ᱠᱮᱫ ᱞᱟᱝᱟ᱾ ᱭᱟ ᱦᱚᱭᱟ ᱪᱩᱨᱠᱟᱹ ᱫᱟ, ᱦᱟᱹᱱᱤ ᱦᱤᱞᱳᱜ ᱢᱟ ᱜᱚᱱᱴᱷᱮ ᱨᱮ ᱛᱷᱤᱭᱟᱹ ᱞᱤᱫᱤᱧᱟ, ᱯᱷᱩᱞᱟᱹᱣ ᱞᱮᱱ ᱛᱤᱧᱟᱹ ᱟᱹᱰᱤ ᱥᱮᱬᱟ, ᱵᱟᱹᱧ ᱛᱟᱲᱟᱢ ᱫᱟᱲᱮᱭᱟᱜ ᱠᱟᱱ ᱛᱟᱦᱮᱸᱫ᱾ ᱭᱟ, ᱵᱩᱡᱷᱟᱹᱣ ᱠᱮᱜᱼᱟᱢ? ᱦᱚᱸ᱾ ᱟᱵᱚᱭᱤᱡ ᱢᱟᱹᱞᱤᱠ ᱢᱟ ᱠᱩᱲᱤ ᱞᱩᱵᱷᱤ ᱧᱚᱜ ᱜᱮᱭᱟ᱾ ᱦᱳᱭ᱾ ᱭᱟ, ᱚᱠᱟᱨᱮ ᱟᱞᱟᱝ ᱠᱩᱲᱤ ᱞᱮᱵᱚᱨ ᱢᱤᱫᱴᱟᱝ ᱞᱟᱝ ᱧᱟᱢ ᱞᱮᱠᱷᱟᱱ ᱫᱚ ᱱᱩᱭ ᱞᱟᱝ ᱡᱚᱵᱫᱚᱭᱮᱭᱟ᱾ ᱠᱩᱲᱤ ᱞᱮᱵᱚᱨ? ᱦᱳᱭ᱾ ᱭᱟ, ᱤᱧᱤᱡ ᱢᱤᱫᱴᱤᱡ ᱥᱟᱸᱜᱟᱛ ᱠᱩᱲᱤ ᱢᱮᱱᱟᱭ ᱛᱤᱧᱟ᱾ ᱥᱟᱸᱜᱟᱛ ᱠᱩᱲᱤ ᱢᱮᱱᱟᱭᱟ? ᱦᱳᱭ, ᱩᱱᱤ ᱞᱟᱝ ᱜᱟᱯᱟ ᱞᱟᱝ ᱟᱹᱜᱩ ᱛᱚᱨᱟᱭᱟ ᱵᱟᱝᱠᱷᱟᱱ᱾ ᱴᱷᱤᱠ ᱜᱮᱭᱟ, ᱤᱱᱟᱹ ᱠᱷᱟᱱ ᱞᱟᱝ ᱡᱚᱵᱫᱚᱭᱮᱭᱟ᱾ ᱤᱱᱟᱹ ᱠᱷᱟᱱ ᱞᱟᱝ ᱡᱚᱵᱫᱚᱭᱮᱭᱟ᱾ ᱨᱮᱱᱟ ᱥᱟᱸᱜᱟᱛ, ᱫᱩᱲᱩᱵ ᱟᱠᱟᱱᱟᱢ ᱵᱟ? ᱦᱮᱸ ᱥᱟᱸᱜᱟᱛ, ᱟᱹᱰᱤ ᱥᱮᱛᱟᱜ ᱥᱮᱛᱟᱜ ᱨᱮᱵᱤᱱ ᱦᱮᱡ ᱮᱱ ᱫᱚ, ᱪᱮᱫ ᱠᱷᱚᱵᱚᱨ? ᱠᱷᱚᱵᱚᱨ ᱫᱚ ᱪᱮᱫ ᱦᱚᱸ ᱵᱟᱝᱟ, ᱟᱢ ᱴᱷᱮᱱ ᱜᱮ ᱫᱚᱨᱠᱟᱨ ᱛᱟᱦᱮᱸ ᱞᱮᱱᱟ᱾ ᱤᱧ ᱴᱷᱮᱱ ᱫᱚᱨᱠᱟᱨ ᱛᱟᱦᱮᱸ ᱠᱟᱱᱟ? ᱦᱳᱭ᱾ ᱪᱮᱫ ᱫᱚᱨᱠᱟᱨ, ᱞᱟᱹᱭ ᱵᱤᱱ? ᱢᱟᱱᱮ ᱚᱲᱟᱜ ᱨᱮ ᱯᱷᱟᱸᱠᱟ ᱜᱮᱭᱟᱢ ᱥᱮ ᱪᱮᱫ ᱠᱚᱢ ᱪᱤᱠᱟᱹ ᱵᱟᱲᱟᱭᱮᱫᱼᱟ? ᱵᱟᱝ, ᱤᱧ ᱯᱷᱟᱸᱠᱟ ᱜᱮᱭᱟ᱾ ᱯᱷᱟᱸᱠᱟ ᱜᱮᱭᱟᱢ? ᱦᱮᱸ᱾ ᱯᱷᱟᱸᱠᱟ ᱜᱮᱭᱟ᱾ ᱦᱩᱛᱠᱟᱹᱢ ᱠᱟᱹᱢᱤ ᱞᱤᱧ ᱤᱫᱤ ᱠᱮᱢᱟ᱾ ᱠᱟᱹᱢᱤ? ᱦᱳᱭ᱾ ᱪᱮᱫ ᱠᱟᱹᱢᱤ? ᱯᱟᱠᱟ ᱢᱤᱥᱛᱨᱤ᱾ ᱚ ᱦᱚᱸ᱾ ᱫᱚᱨᱠᱟᱨᱚᱜ ᱠᱟᱱᱟ ᱠᱚ ᱥᱮ? ᱞᱮᱵᱟᱨ ᱠᱚᱠᱚ ᱫᱚᱨᱠᱟᱨᱚᱜ ᱠᱟᱱᱟ? ᱦᱳᱭ᱾ ᱦᱳᱭ᱾ ᱦᱚᱸ, ᱤᱧ ᱦᱚᱸᱧ ᱪᱟᱞᱟᱜᱼᱟ ᱛᱚᱵᱮ᱾ ᱫᱟᱠᱟ ᱠᱚᱢ ᱡᱚᱢ ᱟᱠᱟᱫ ᱥᱮ ᱵᱟᱝ? ᱫᱟᱠᱟ ᱠᱚᱧ ᱡᱚᱢ ᱟᱠᱟᱫᱼᱟ, ᱪᱚᱞᱚ ᱥᱮ ᱛᱮᱦᱮᱧ ᱠᱷᱚᱱ ᱜᱮᱵᱚ ᱪᱟᱞᱟᱜᱼᱟ᱾ ᱮᱱᱠᱷᱟᱱ ᱫᱚ ᱟᱹᱰᱤ ᱵᱷᱟᱹᱜᱤ᱾ ᱟᱹᱰᱤ ᱵᱷᱟᱹᱜᱤ᱾ ᱪᱚᱞᱚ ᱛᱚᱵᱮ᱾ ᱟᱪᱪᱷᱟ, ᱫᱮᱞᱟ ᱛᱚᱵᱮ᱾ ᱦᱳᱭ᱾ ᱜᱚᱢᱠᱮ, ᱠᱟᱹᱴᱤᱡ ᱞᱮ ᱵᱤᱞᱚᱢ ᱜᱚᱫ ᱮᱱᱟ, ᱤᱠᱟᱹ ᱞᱤᱧ ᱠᱷᱚᱡᱚᱜ ᱠᱟᱱᱟ᱾ ᱦᱳᱭ, ᱦᱳᱭ᱾ ᱤᱠᱟᱹ ᱵᱟ? ᱦᱳᱭ᱾ ᱤᱠᱟᱹ ᱯᱷᱤᱠᱟᱹ ᱫᱚ ᱪᱮᱫ ᱦᱚᱸ ᱵᱟᱝᱟ, ᱵᱤᱞᱚᱢ᱾ ᱚᱠᱚᱭ ᱞᱟᱹᱭᱮᱜᱼᱟ ᱵᱤᱞᱚᱢ? ᱤᱧᱤᱧ ᱞᱟᱹᱭ ᱠᱮᱜᱼᱟ? ᱵᱟᱝᱟ᱾ ᱵᱟᱝᱟ᱾ ᱵᱟᱹᱵᱤᱱ ᱵᱤᱞᱚᱢ ᱟᱠᱟᱱᱟ᱾ ᱚᱠᱛᱚ ᱟᱹᱣᱨᱤ ᱦᱩᱭᱩᱜᱼᱟ᱾ ᱟᱹᱣᱨᱤ ᱦᱩᱭᱩᱜᱼᱟ? ᱟᱹᱣᱨᱤ ᱦᱩᱭᱩᱜᱼᱟ ᱚᱠᱛᱚ᱾ ᱚ᱾ ᱢᱟᱱᱮ ᱤᱧ ᱜᱮ ᱢᱟᱱᱮ ᱢᱟᱲᱟᱝ ᱨᱤᱧ ᱥᱮᱴᱮᱨ ᱟᱠᱟᱱᱟ᱾ ᱚ ᱦᱚᱸ᱾ ᱚᱠᱛᱚ ᱠᱚᱫᱚ ᱟᱹᱣᱨᱤ ᱦᱩᱭᱩᱜᱼᱟ, ᱵᱩᱡᱷᱟᱹᱣ? ᱟᱪᱪᱷᱟ, ᱟᱪᱪᱷᱟ᱾ ᱤᱠᱟᱹ ᱯᱷᱤᱠᱟᱹ ᱪᱮᱫ ᱦᱚᱸ ᱵᱟᱝᱟ᱾ ᱟᱫᱚ ᱱᱟᱣᱟ ᱜᱤᱧ ᱧᱮᱞᱮ ᱠᱟᱱᱟ ᱥᱮ ᱱᱩᱭ ᱫᱚ ᱦᱟᱸᱜ ᱪᱤᱞᱤ ᱞᱮᱵᱚᱨ? ᱦᱳᱭ, ᱦᱳᱭ, ᱞᱮᱵᱚᱨ᱾ ᱱᱟᱣᱟ ᱞᱮᱵᱚᱨ ᱵᱟᱝ? ᱦᱳᱭ᱾ ᱦᱳᱭ, ᱠᱟᱹᱢᱤ ᱥᱩᱵᱤᱫᱷᱟᱜ ᱛᱟᱵᱚᱱᱟ᱾ ᱦᱳᱭ᱾ ᱤᱧ ᱠᱟᱹᱴᱤᱡ ᱤᱧ ᱤᱱᱴᱨᱳᱰᱟᱠᱥᱚᱱ ᱧᱚᱜ ᱞᱮᱜᱮ, ᱵᱩᱡᱷᱟᱹᱣ ᱥᱮ? ᱦᱮᱸ᱾ ᱟᱹᱵᱤᱱ ᱠᱟᱹᱴᱤᱡ ᱵᱷᱤᱛᱤᱨ ᱥᱮᱱ ᱥᱮᱱᱚᱜ ᱵᱤᱱ᱾ ᱱᱩᱭ ᱫᱚ ᱥᱟᱸᱜᱟᱛ ᱠᱩᱲᱤ ᱠᱟᱱᱟᱭ᱾ ᱥᱟᱸᱜᱟᱛ ᱠᱩᱲᱤ ᱵᱟᱝ? ᱥᱟᱸᱜᱟᱛ ᱠᱩᱲᱤ ᱠᱟᱱᱟᱭ᱾ ᱴᱷᱤᱠ ᱜᱮᱭᱟ᱾ ᱢᱟᱱᱮ, ᱟᱹᱵᱤᱱ ᱫᱚ ᱛᱮᱦᱮᱧ ᱜᱮ ᱯᱷᱟᱥᱴ ᱴᱟᱭᱤᱢ? ᱦᱳᱭ, ᱱᱚᱰᱮ ᱫᱚ ᱯᱷᱟᱥᱴ ᱴᱟᱭᱤᱢ, ᱠᱤᱱᱛᱩ ᱠᱟᱹᱢᱤ ᱫᱚᱞᱤᱧ ᱠᱟᱹᱢᱤ ᱵᱟᱲᱟ ᱟᱠᱟᱫ ᱜᱮᱭᱟ᱾ ᱢᱟᱲᱟᱝ ᱠᱷᱚᱡ ᱠᱟᱹᱢᱤ ᱵᱟᱲᱟ ᱦᱩᱭ ᱟᱠᱟᱱᱟ? ᱦᱮᱸ᱾ ᱢᱟᱱᱮ ᱯᱩᱨᱟᱹ ᱮᱠᱥᱯᱤᱨᱤᱭᱮᱱᱥ ᱵᱟᱞᱟ? ᱦᱳᱭ᱾ ᱢᱟᱱᱮ ᱯᱟᱠᱟ ᱠᱟᱹᱢᱤ ᱵᱤᱥᱚᱭ ᱱᱟᱥᱮᱱᱟᱜ ᱱᱚᱞᱮᱡᱽ ᱫᱚ ᱢᱮᱱᱟᱜ ᱜᱮᱭᱟ᱾ ᱛᱚᱵᱮ ᱫᱚ ᱮᱴᱠᱮᱴᱚᱬᱮ ᱪᱮᱫ ᱦᱚᱸ ᱵᱟᱹᱱᱩᱜᱼᱟ᱾ ᱟᱫᱚ ᱤᱧ ᱢᱟᱱᱮ ᱦᱟᱦᱟᱲᱟᱧ ᱵᱩᱡᱷᱟᱹᱣ ᱠᱮᱜᱼᱟ, ᱟᱯᱮ ᱞᱮᱠᱟ ᱱᱩᱱ ᱪᱚᱨᱚᱠ ᱠᱩᱲᱤ ᱟᱞᱮ ᱴᱷᱮᱡ ᱠᱟᱹᱢᱤ ᱯᱮ ᱦᱤᱡᱩᱜᱼᱟ, ᱠᱟᱹᱴᱤᱡ ᱦᱟᱦᱟᱲᱟ ᱫᱷᱟᱨᱟᱧ ᱵᱩᱡᱷᱟᱹᱣ ᱠᱮᱜᱼᱟ᱾ ᱦᱳᱭ, ᱦᱳᱭ᱾ ᱟᱫᱚ ᱧᱮᱞᱛᱮ ᱟᱹᱰᱤ ᱪᱚᱨᱚᱠᱮᱢ ᱧᱮᱞᱚᱜ ᱠᱟᱱᱟ ᱥᱮ, ᱟᱫᱚ ᱩᱱᱠᱤᱱ ᱥᱟᱸᱜᱟᱛ ᱠᱩᱲᱤᱢ ᱦᱩᱭᱩᱜᱼᱟ ᱵᱟ? ᱦᱳᱭ᱾ ᱛᱚᱵᱮ ᱫᱚ ᱦᱟᱸᱜ ᱟᱵᱚ ᱫᱚ ᱥᱟᱸᱜᱟᱛ ᱜᱮ, ᱦᱳᱭ᱾ ᱛᱚᱵᱮ ᱥᱟᱸᱜᱟᱛ ᱜᱮ, ᱦᱮᱸ? ᱟᱪᱪᱷᱟ᱾ ᱟᱪᱪᱷᱟ, ᱥᱟᱸᱜᱟᱛ, ᱟᱫᱚ ᱠᱟᱹᱢᱤ ᱵᱚᱱ ᱮᱛᱚᱦᱚᱵᱟ ᱥᱮ ᱪᱮᱫ? ᱦᱳᱭ ᱛᱚᱵᱮ᱾ ᱟᱪᱪᱷᱟ, ᱮᱛᱚᱦᱚᱵ ᱢᱟᱲᱟᱝ ᱨᱮ ᱱᱟᱥᱮᱱᱟᱜ ᱢᱤᱫᱴᱟᱝ ᱠᱟᱛᱷᱟ ᱵᱟᱲᱟᱭ ᱥᱟᱱᱟᱧ᱾ ᱦᱮᱸ᱾ ᱟᱫᱚ ᱦᱟᱨᱟ ᱵᱩᱨᱩ ᱡᱩᱣᱟᱹᱱ ᱠᱩᱲᱤ ᱠᱟᱱᱟᱢ, ᱟᱫᱚ ᱚᱠᱟ ᱞᱮᱠᱟᱱ ᱠᱚᱲᱟ ᱠᱚᱢ ᱠᱩᱥᱤᱭᱟᱠᱚᱣᱟ? ᱠᱟᱹᱴᱤᱡ ᱞᱟᱹᱭ ᱞᱮᱠᱷᱟᱱ ᱱᱟᱯᱟᱭ ᱠᱚᱜᱼᱟ᱾ ᱚᱠᱟ ᱞᱮᱠᱟᱱ ᱠᱚᱲᱟ? ᱦᱳᱭ, ᱦᱳᱭ᱾ ᱛᱚ ᱤᱧ ᱫᱚ ᱞᱮᱵᱚᱨ ᱠᱚᱲᱟ ᱠᱚᱜᱮᱧ ᱠᱩᱥᱤᱭᱟᱠᱚᱣᱟ᱾ ᱚ, ᱢᱟᱱᱮ ᱞᱮᱵᱚᱨ ᱠᱚᱲᱟ ᱠᱚᱜᱮ ᱵᱟ? ᱦᱳᱭ᱾ ᱴᱷᱤᱠ ᱜᱮᱭᱟ, ᱴᱷᱤᱠ ᱜᱮᱭᱟ᱾ ᱟᱨ ᱫᱮᱞᱟ ᱠᱟᱹᱢᱤ ᱠᱚᱵᱚᱱ ᱥᱴᱟᱨᱴ ᱞᱮᱜᱮ᱾ ᱟᱪᱪᱷᱟ, ᱴᱷᱤᱠ ᱜᱮᱭᱟ, ᱫᱮᱞᱟ, ᱫᱮᱞᱟ᱾ ᱭᱟ, ᱴᱚᱱᱭᱟ᱾ ᱭᱟ, ᱪᱤᱠᱟᱹ ᱦᱩᱭ ᱟᱠᱟᱱᱟ? ᱦᱳᱭ, ᱢᱤᱥᱛᱨᱤ ᱜᱚᱢᱠᱮ᱾ ᱥᱟᱢᱵᱟᱣ ᱦᱩᱭ ᱠᱮᱜᱼᱟ ᱵᱤᱱ? ᱦᱮᱸ, ᱥᱟᱢᱵᱟᱣ ᱦᱩᱭ ᱠᱮᱜᱼᱟ ᱞᱤᱧ᱾ ᱦᱮᱸ? ᱦᱮᱸ᱾ ᱥᱟᱢᱵᱟᱣ ᱦᱩᱭ ᱠᱮᱜᱼᱟ ᱞᱤᱧ᱾ ᱥᱟᱢᱵᱟᱣ ᱦᱩᱭ ᱠᱮᱜᱼᱟ ᱵᱤᱱ ᱛᱚ? ᱦᱮᱸ᱾ ᱢᱤᱫᱴᱮᱱ ᱨᱚᱯᱚᱲ ᱢᱮᱱᱟᱜᱼᱟ᱾ ᱨᱚᱯᱚᱲ? ᱦᱳᱭ, ᱦᱩᱰᱤᱧ ᱧᱚᱜ ᱨᱚᱯᱚᱲ, ᱟᱸᱡᱚᱢ ᱵᱤᱱ᱾ ᱦᱮᱸ᱾ ᱪᱮᱫ? ᱦᱮᱸ, ᱛᱮᱦᱮᱧ ᱫᱚ, ᱦᱮᱸ? ᱦᱮᱸ᱾ ᱫᱤᱱ ᱦᱤᱞᱳᱜ ᱤᱧ ᱢᱤᱥᱛᱨᱤ, ᱦᱮᱸ᱾ ᱟᱹᱵᱤᱱ ᱞᱮᱵᱚᱨ, ᱦᱮᱸ᱾ ᱦᱮᱸ? ᱦᱮᱸ᱾ ᱤᱴᱟᱹ ᱵᱤᱱ ᱟᱹᱜᱩᱭᱮᱜᱼᱟ᱾ ᱦᱮᱸ᱾ ᱛᱮᱦᱮᱧ ᱫᱚ ᱤᱧ ᱤᱴᱟᱹᱧ ᱟᱹᱜᱩᱭᱟ, ᱟᱹᱵᱤᱱ ᱫᱚ ᱡᱩᱲᱟᱹᱭ ᱵᱤᱱ᱾ ᱤᱱᱠᱟᱹ ᱠᱟᱹᱢᱤ ᱢᱟᱵᱤᱱ ᱵᱟᱲᱟᱭ ᱜᱮ᱾ ᱦᱳᱭ, ᱜᱚᱢᱠᱮ, ᱴᱷᱚᱜ ᱴᱷᱚᱜ ᱫᱚᱞᱤᱧ ᱵᱟᱲᱟᱭ ᱜᱮᱭᱟ᱾ ᱭᱟ, ᱴᱷᱚᱜ ᱴᱷᱚᱜ ᱫᱚ ᱵᱟᱝᱟ᱾ ᱟᱫᱚ? ᱡᱩᱲᱟᱹᱭ, ᱡᱩᱲᱟᱹᱭ, ᱤᱴᱟᱹ ᱡᱩᱲᱟᱹᱭ᱾ ᱜᱟᱱ ᱜᱮᱭᱟ᱾ ᱜᱟᱱ ᱜᱮᱭᱟᱞᱤᱧ ᱱᱟ ᱯᱟᱪᱮ᱾ ᱛᱮᱦᱮᱧ ᱫᱚ ᱤᱧᱤᱧ ᱞᱮᱵᱚᱨᱚᱜ ᱠᱟᱱᱟ, ᱦᱮᱸ? ᱦᱮᱸ᱾ ᱢᱟᱱᱮ ᱠᱟᱛᱷᱟ ᱫᱚ ᱦᱩᱭᱩᱜ ᱠᱟᱱᱟ, ᱟᱫᱚ ᱥᱟᱸᱜᱟᱛ ᱠᱩᱲᱤ ᱵᱩᱡᱷᱟᱹᱣ᱾ ᱦᱮᱸ᱾ ᱟᱫᱚ ᱦᱟᱸᱜ ᱮ ᱞᱟᱹᱭᱮᱜᱼᱟᱭ, "ᱜᱚᱲᱚᱣᱟᱹᱧ ᱢᱮ", ᱵᱩᱡᱷᱟᱹᱣ᱾ ᱟᱫᱚ ᱤᱧᱮ ᱞᱟᱹᱭᱟᱹᱧ ᱠᱟᱱᱟ᱾ ᱟᱪᱪᱷᱟ᱾ ᱥᱯᱮᱥᱟᱞᱤ ᱤᱧᱮ ᱤᱱᱵᱷᱟᱭᱤᱴ ᱠᱟᱫᱤᱧᱟᱭ, ᱵᱩᱡᱷᱟᱹᱣ᱾ ᱚ᱾ ᱤᱧᱮ ᱦᱚᱦᱚᱣᱟᱫᱤᱧᱟᱭ, ᱵᱩᱡᱷᱟᱹᱣ᱾ ᱟᱫᱚ ᱚᱱᱟ ᱠᱷᱟᱹᱛᱤᱨ ᱤᱧ ᱞᱟᱹᱭᱮᱜᱼᱟ, ᱟᱫᱚ ᱦᱟᱸᱜ ᱤᱧ ᱜᱚᱲᱚ ᱧᱚᱜ ᱟᱭᱟ᱾ ᱦᱮᱸ᱾ ᱛᱮᱦᱮᱧ ᱫᱚ ᱤᱧ ᱫᱚ ᱞᱮᱵᱚᱨ, ᱟᱹᱵᱤᱱ ᱫᱚ ᱢᱤᱥᱛᱨᱤ᱾ ᱦᱩᱭᱱᱟ? ᱟᱪᱪᱷᱟ᱾ ᱠᱟᱹᱢᱤ ᱵᱚᱱ ᱵᱷᱟᱜᱽ ᱮᱱᱟ᱾ ᱦᱮᱸ᱾ ᱵᱷᱟᱜᱽ᱾ ᱦᱩᱭᱱᱟ? ᱦᱮᱸ᱾ ᱤᱧ ᱛᱚᱵᱮ ᱤᱴᱟᱹ ᱟᱹᱜᱩᱧ ᱥᱮᱱᱚᱜ ᱠᱟᱱᱟ᱾ ᱦᱮᱸ, ᱴᱷᱤᱠ ᱜᱮᱭᱟ᱾ ᱦᱮᱸ? ᱦᱮᱸ᱾ ᱟᱹᱵᱤᱱ ᱚᱱᱟ ᱠᱟᱹᱢᱤ ᱧᱮᱞ ᱵᱤᱱ᱾ ᱦᱮᱸ, ᱛᱚ ᱟᱹᱜᱩᱭ ᱵᱤᱱ ᱵᱟᱥ᱾ ᱤᱴᱟᱹ᱾ ᱴᱷᱤᱠ ᱜᱮᱭᱟ ᱛᱚ? ᱦᱮᱸ, ᱦᱮᱸ᱾ ᱦᱳᱭ᱾ ᱫᱮᱞᱟ, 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 ᱫᱮᱞᱟ ᱥᱟᱸᱜᱟᱛ, ᱫᱮᱞᱟ᱾ ᱥᱟᱸᱜᱟᱛ, ᱫᱮᱞᱟ, ᱱᱚᱜᱼᱚᱭ ᱱᱚᱣᱟ ᱤᱴᱟᱹ ᱜᱮ ᱤᱫᱤ ᱦᱩᱭᱩᱜᱼᱟ᱾ ᱱᱚᱜᱼᱚᱭ ᱱᱚᱣᱟ ᱤᱴᱟᱹ ᱜᱮ ᱛᱮᱦᱮᱧ ᱫᱚ ᱦᱟᱸᱜ ᱤᱫᱤ ᱦᱩᱭᱩᱜᱼᱟ᱾ ᱠᱟᱹᱢᱤ ᱠᱚᱫᱚ ᱡᱟᱹᱥᱛᱤ ᱫᱚ ᱵᱟᱹᱱᱩᱜᱼᱟ᱾ ᱦᱟᱯᱮ, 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 ᱤᱫᱤ ᱠᱷᱟᱱ ᱞᱟᱝ ᱤᱫᱤᱭᱟ, ᱱᱟᱥᱮᱱᱟᱜ ᱞᱟᱝ ᱨᱚᱯᱚᱲ ᱧᱚᱜᱚᱜᱼᱟ᱾ ᱱᱚᱜᱼᱚᱭ ᱱᱚᱣᱟ ᱤᱴᱟᱹ ᱜᱮ ᱛᱮᱦᱮᱧ ᱫᱚ ᱤᱫᱤ ᱦᱩᱭᱩᱜᱼᱟ, ᱵᱩᱡᱷᱟᱹᱣ ᱥᱮ? ᱱᱮᱜᱼᱮ ᱱᱤᱭᱟᱹ ᱠᱚ ᱠᱟᱹᱢᱤ ᱠᱚᱜᱮ ᱦᱩᱭᱱᱟ ᱥᱮ? ᱠᱟᱹᱢᱤ ᱫᱚ ᱡᱟᱹᱥᱛᱤ ᱫᱚ ᱵᱟᱝ ᱠᱚᱥᱴᱚᱣᱟ, ᱵᱩᱡᱷᱟᱹᱣ? ᱟᱫᱚ ᱜᱚᱲᱚ ᱜᱚᱯᱚᱲᱚ ᱠᱟᱹᱢᱤ ᱞᱮᱠᱷᱟᱱ ᱜᱮ ᱵᱮᱥ᱾ ᱤᱧ ᱫᱚ ᱦᱟᱸᱜ ᱢᱤᱫᱴᱮᱱ ᱞᱮᱵᱚᱨ ᱠᱚᱲᱟ ᱠᱟᱹᱱᱟᱹᱧ, ᱵᱩᱡᱷᱟᱹᱣ ᱥᱮ? ᱤᱧ ᱫᱚ ᱠᱟᱹᱢᱤ ᱞᱮᱵᱚᱨ ᱜᱮ ᱦᱟᱸᱜ᱾ ᱡᱟᱦᱟᱸ ᱛᱤᱥ ᱠᱚᱨᱮ ᱠᱚ ᱦᱚᱦᱚᱧ ᱠᱷᱟᱱᱤᱧ ᱢᱤᱥᱛᱨᱤ ᱵᱟᱲᱟ, ᱵᱟᱠᱷᱟᱱ ᱤᱧ ᱫᱚ ᱞᱮᱵᱚᱨ ᱠᱚᱲᱟ ᱜᱮ᱾ ᱚ ᱦᱚᱸ᱾ ᱞᱮᱵᱚᱨ ᱠᱚᱲᱟ ᱜᱮ᱾ ᱟᱨ ᱮᱱᱟᱝ ᱡᱮ ᱚᱱᱮ ᱡᱮ ᱟᱢᱮᱢ ᱞᱟᱹᱭ ᱠᱮᱫ ᱫᱚ ᱞᱮᱵᱚᱨ ᱠᱚᱲᱟᱢ ᱠᱩᱥᱤᱭᱟᱠᱚᱣᱟ᱾ ᱦᱳᱭ᱾ ᱤᱧ ᱦᱚᱸ ᱞᱮᱵᱚᱨ ᱠᱩᱲᱤ ᱠᱚᱜᱮᱧ ᱠᱩᱥᱤᱭᱟᱠᱚᱣᱟ, ᱵᱩᱡᱷᱟᱹᱣ᱾ ᱭᱟ, ᱴᱚᱬᱮᱭᱟ, ᱤᱧᱮᱢ ᱛᱷᱟᱯᱟ ᱠᱤᱫᱤᱧᱟ? ᱴᱚᱬᱮᱭᱟ ᱫᱚ ᱵᱟᱝᱟ, ᱢᱤᱥᱛᱨᱤ ᱵᱟᱹᱵᱩ᱾ ᱚ, ᱢᱤᱥᱛᱨᱤ ᱵᱟᱹᱵᱩ? ᱦᱳᱭ᱾ ᱚ, ᱢᱟᱱᱮ ᱤᱧ ᱢᱟ ᱦᱟᱸᱜ ᱞᱮᱵᱚᱨ ᱫᱚ ᱵᱟᱝ᱾ ᱞᱮᱵᱚᱨ ᱵᱟᱢ ᱴᱷᱤᱠᱟᱹ ᱫᱟᱲᱮᱭᱟᱜ ᱠᱟᱱᱟ᱾ ᱦᱟᱯᱮ, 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 ᱢᱤᱥᱛᱨᱤ ᱜᱚᱢᱠᱮ, ᱦᱟᱯᱮ᱾ ᱠᱟᱹᱴᱤᱡ ᱠᱟᱛᱷᱟ ᱟᱸᱡᱚᱢ ᱵᱤᱱ, ᱠᱟᱛᱷᱟ ᱟᱸᱡᱚᱢ ᱵᱤᱱ᱾ ᱫᱚᱦᱚ ᱞᱮᱢ, ᱫᱚᱦᱚ ᱢᱮ᱾ ᱯᱩᱨᱟᱹ ᱫᱚᱦᱚ ᱩᱛᱟᱹᱨ ᱞᱮᱢ᱾ ᱜᱤᱰᱤ ᱟᱸᱡᱚᱢ ᱵᱤᱱ᱾ ᱚᱸᱰᱮ ᱫᱚᱦᱚ ᱞᱮᱢ᱾ ᱪᱮᱫ ᱪᱤᱠᱟᱹᱭ? ᱟᱪᱪᱷᱟ, ᱟᱹᱵᱤᱱ ᱱᱚᱰᱮ ᱛᱤᱨᱮ ᱵᱤᱱ ᱦᱮᱡ ᱟᱠᱟᱱᱟ, ᱞᱟᱹᱭ ᱢᱮᱥᱮ? ᱦᱩᱭᱱᱟ 10 ᱢᱤᱱᱤᱴ ᱜᱟᱱ᱾ 10 ᱢᱤᱱᱤᱴ? 10 ᱢᱤᱱᱤᱴ? ᱛᱟᱞᱟ ᱜᱷᱚᱱᱴᱟ ᱜᱟᱱ ᱦᱩᱭᱮᱱ ᱫᱚ᱾ ᱛᱚᱵᱮ ᱪᱮᱫ ᱪᱤᱠᱟᱹ ᱦᱩᱭᱩᱜᱼᱟ? ᱪᱮᱫ ᱪᱤᱠᱟᱹ ᱦᱩᱭᱩᱜᱼᱟ? ᱛᱮᱦᱮᱧ ᱫᱚ ᱠᱟᱹᱢᱤ ᱵᱚᱱᱫ᱾ ᱠᱟᱹᱢᱤ ᱵᱚᱱᱫ᱾ ᱥᱟᱸᱜᱟᱛ, ᱟᱢ ᱦᱤᱡᱩᱜ ᱢᱮ᱾ ᱦᱤᱡᱩᱜ ᱢᱮ᱾ ᱟᱪᱪᱷᱟ, ᱴᱷᱤᱠ ᱜᱮᱭᱟ, ᱪᱟᱞᱟᱜ ᱟᱵᱚᱱ᱾ ᱪᱚᱞᱚ ᱵᱚ᱾ ᱛᱮᱦᱮᱧ ᱫᱚ ᱤᱱᱟᱹ ᱜᱮ ᱠᱟᱹᱢᱤᱭᱟᱵᱚᱱ᱾ ᱟᱹᱰᱤ ᱫᱩᱠ ᱠᱟᱛᱷᱟ, ᱟᱹᱰᱤ ᱫᱩᱠ ᱠᱟᱛᱷᱟ᱾ ᱟᱹᱰᱤ ᱫᱚᱢᱮ ᱡᱳᱨ ᱠᱤᱱ ᱛᱷᱟᱯᱟ ᱠᱤᱫᱤᱧᱟ, ᱫᱚᱢᱮ ᱡᱳᱨ ᱠᱤᱱ ᱚᱫᱷᱟᱣ ᱠᱤᱫᱤᱧᱟ᱾ ᱢᱟᱱᱮ ᱱᱚᱣᱟ ᱠᱟᱛᱷᱟ ᱫᱚ ᱯᱩᱨᱟᱹᱧ ᱵᱩᱡᱷᱟᱹᱣ ᱴᱷᱤᱠᱟᱹ ᱠᱮᱜᱼᱟ᱾ ᱤᱧ ᱫᱚ ᱵᱟᱲᱟᱭ ᱠᱟᱛᱮᱫ ᱠᱤᱱ ᱫᱟᱞ ᱠᱟᱫᱤᱧᱟ, ᱪᱮᱫᱟᱜ ᱥᱮ ᱦᱚᱞᱟ ᱢᱟᱦᱫᱮᱨ ᱟᱨ ᱵᱟᱝ ᱢᱟᱲᱟᱝ ᱫᱤᱱ, ᱩᱱ ᱫᱤᱱ ᱱᱩᱠᱤᱱᱤᱧ ᱚᱫᱷᱟᱣ ᱠᱤᱱ ᱛᱟᱦᱮᱸᱜᱼᱟ ᱠᱟᱹᱢᱤ ᱵᱟᱹᱠᱤᱱ ᱜᱟᱱ ᱠᱷᱟᱹᱛᱤᱨ᱾ ᱛᱮᱦᱮᱧ ᱫᱚ ᱚᱱᱟ ᱨᱮᱱᱟᱜ ᱯᱨᱚᱛᱤᱥᱳᱫᱷ, ᱚᱱᱟ ᱨᱮᱱᱟᱜ ᱯᱨᱚᱛᱤᱥᱳᱫᱷ ᱦᱟᱛᱟᱣ ᱵᱟᱠᱷᱨᱟ ᱱᱩᱠᱤᱱ ᱫᱚ ᱛᱮᱦᱮᱧ ᱤᱧ ᱠᱤᱱ ᱚᱫᱷᱟᱣ ᱠᱟᱫᱤᱧᱟ᱾ ᱵᱩᱡᱷᱟᱹᱣ ᱧᱟᱢ ᱠᱤᱧ᱾ ᱚᱱᱟᱛᱮ ᱥᱟᱱᱟᱢ ᱠᱚᱧ ᱢᱮᱛᱟ ᱯᱮ ᱠᱟᱱᱟ, ᱡᱟᱦᱟᱸᱭ ᱠᱚ ᱯᱟᱠᱟ ᱠᱚᱵᱚᱱ ᱠᱟᱹᱢᱤᱭᱟ, ᱞᱮᱵᱚᱨ ᱠᱚᱫᱚ ᱡᱟᱹᱥᱛᱤ ᱫᱚ ᱟᱞᱚᱯᱮ ᱨᱚᱦᱮᱫ ᱠᱚᱣᱟ ᱟᱨ ᱫᱟᱞ ᱠᱟᱛᱷᱟ ᱫᱚ ᱦᱤᱲᱤᱧ ᱩᱛᱟᱹᱨ ᱯᱮ᱾ ᱥᱟᱱᱟᱢ ᱠᱚ ᱱᱩᱜᱼᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱱᱩᱭ ᱫᱚ ᱢᱤᱫᱴᱟᱝ ᱜᱤᱫᱽᱨᱟᱹ ᱠᱩᱢᱵᱽᱲᱩ ᱠᱟᱱᱟᱭ᱾ ᱱᱩᱭᱟᱜ ᱠᱟᱹᱢᱤ ᱫᱚ ᱦᱩᱭᱩᱜ ᱠᱟᱱᱟ ᱫᱚᱠᱟᱱ ᱠᱚᱨᱮ ᱠᱷᱚᱡ ᱵᱤᱥᱠᱩᱴ ᱤᱫᱤ ᱠᱟᱛᱮ ᱜᱤᱫᱽᱨᱟᱹ ᱠᱚᱭ ᱮᱢᱟ ᱠᱚᱣᱟ᱾ ᱱᱚᱜᱼᱚᱭ ᱯᱮ ᱧᱮᱞ ᱫᱟᱲᱮᱭᱟᱭ ᱠᱟᱱᱟ, ᱱᱤᱛᱚᱜ ᱫᱚ ᱢᱤᱫᱴᱟᱝ ᱫᱚᱠᱟᱱ ᱠᱷᱚᱡ ᱞᱟᱹᱰᱩᱭ ᱠᱤᱨᱤᱧᱮᱜᱼᱟᱭ, ᱵᱤᱥᱠᱩᱴᱮ ᱠᱤᱨᱤᱧᱮᱜᱼᱟᱭ᱾ ᱵᱤᱥᱠᱩᱴ ᱠᱤᱨᱤᱧ ᱯᱚᱨᱮ ᱱᱩᱭ ᱫᱚ ᱴᱚᱞᱟ ᱴᱚᱞᱟᱭ ᱥᱮᱱᱚᱜ ᱠᱟᱱᱟᱭ᱾ ᱴᱚᱞᱟ ᱯᱟᱲᱟ ᱥᱮᱱ ᱠᱟᱛᱮ ᱜᱤᱫᱽᱨᱟᱹ ᱡᱟᱦᱟᱸ ᱨᱮ ᱧᱮᱞᱮᱫ ᱠᱚᱣᱟᱭ ᱠᱷᱮᱲᱚ ᱠᱟᱱᱟ ᱠᱚ, ᱩᱱᱠᱩᱭ ᱦᱚᱦᱚᱣᱟᱠᱚ ᱠᱟᱱᱟᱭ ᱩᱠᱩ ᱩᱠᱩᱛᱮ᱾ ᱦᱚᱦᱚ ᱛᱟᱭᱚᱢ ᱩᱱᱠᱩ ᱜᱤᱫᱽᱨᱟᱹ, ᱵᱚᱠᱟ ᱜᱤᱫᱽᱨᱟᱹ, ᱪᱮᱫ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱱᱩᱭᱟᱜ ᱠᱟᱛᱷᱟ ᱨᱮ ᱯᱟᱲᱟᱣ ᱠᱟᱛᱮ ᱠᱚ ᱯᱟᱸᱡᱟᱭ ᱠᱟᱱᱟ᱾ ᱱᱩᱭᱮ ᱢᱮᱛᱟ ᱠᱚ ᱠᱟᱱᱟᱭ, "ᱞᱟᱹᱰᱩᱧ ᱮᱢᱟ ᱯᱮᱭᱟ, ᱦᱤᱡᱩᱜ ᱯᱮ ᱱᱤᱪᱚᱞ ᱡᱟᱭᱜᱟ ᱥᱮᱱ᱾" ᱛᱟᱯᱚᱨᱮ ᱱᱤᱪᱚᱞ ᱡᱟᱭᱜᱟ ᱥᱮᱱᱮ ᱤᱫᱤᱭᱮᱫ ᱠᱚᱣᱟᱭ, ᱚᱸᱰᱮ ᱞᱟᱹᱰᱩᱭ ᱦᱟᱹᱴᱤᱧ ᱟᱠᱚ ᱠᱟᱱᱟᱭ᱾ ᱞᱟᱹᱰᱩ ᱡᱚᱢ ᱛᱟᱭᱚᱢ ᱟᱨᱦᱚᱸᱭ ᱢᱮᱛᱟ ᱠᱚ ᱠᱟᱱᱟᱭ, "ᱟᱨᱦᱚᱸᱧ ᱮᱢᱟ ᱯᱮᱭᱟ, ᱪᱚᱞᱚ ᱢᱟᱲᱟᱝ ᱥᱮᱱ ᱵᱚᱱ ᱥᱮᱱᱚᱜᱼᱟ᱾" ᱢᱟᱲᱟᱝ ᱥᱮᱫ ᱥᱮᱱ ᱯᱚᱨᱮ ᱢᱤᱫᱴᱟᱝ ᱜᱤᱫᱽᱨᱟᱹ ᱫᱚᱭ ᱰᱟᱣᱩᱴ ᱮ ᱵᱩᱡᱷᱟᱹᱣ ᱠᱮᱫ ᱛᱮ ᱨᱩᱣᱟᱹᱲ ᱮᱱᱟᱭ᱾ ᱟᱨ ᱵᱟᱨᱭᱟ ᱜᱤᱫᱽᱨᱟᱹ ᱫᱚ ᱵᱟᱝᱠᱤᱱ ᱵᱩᱡᱷᱟᱹᱣ ᱴᱷᱤᱠᱟᱹ ᱞᱮᱫᱼᱟ᱾ ᱟᱨᱦᱚᱸᱭ ᱮᱢᱟᱜ ᱠᱤᱱᱟᱭ, ᱟᱨᱦᱚᱸ ᱞᱳᱵᱷ ᱦᱚᱸᱭ ᱫᱮᱠᱷᱟᱣᱟᱜ ᱠᱤᱱᱟᱭ, ᱟᱨᱦᱚᱸ ᱢᱟᱲᱟᱝ ᱥᱮᱱᱮ ᱦᱚᱦᱚᱣᱟᱜ ᱠᱤᱱᱟᱭ᱾ ᱠᱤᱪᱷᱤ ᱥᱚᱢᱚᱭ ᱪᱟᱞᱟᱣ ᱛᱟᱭᱚᱢ ᱟᱨ ᱢᱤᱫᱴᱟᱝ ᱜᱤᱫᱽᱨᱟᱹ ᱦᱚᱸ ᱰᱟᱣᱩᱴ ᱮ ᱵᱩᱡᱷᱟᱹᱣ ᱠᱮᱫᱼᱟᱭ, ᱥᱟᱺᱜᱤᱧ ᱤᱫᱤᱭᱮᱱ ᱠᱷᱟᱱ ᱩᱱᱤ ᱦᱚᱸᱭ ᱨᱩᱣᱟᱹᱲ ᱮᱱᱟᱭ᱾ ᱤᱱᱟᱹ ᱛᱟᱭᱚᱢ ᱢᱩᱪᱟᱹᱫ ᱨᱮ ᱢᱤᱫᱴᱟᱝ ᱜᱤᱫᱽᱨᱟᱹᱭ ᱥᱟᱨᱮᱡ ᱮᱱᱟᱭ, ᱩᱱᱤ ᱟᱨᱦᱚᱸ ᱢᱟᱲᱟᱝ ᱥᱮᱱᱮ ᱦᱚᱦᱚᱣᱟᱫᱮᱭᱟᱭ ᱱᱤᱪᱚᱞ ᱡᱟᱭᱜᱟ ᱥᱮᱱ᱾ ᱤᱱᱟᱹ ᱛᱟᱭᱚᱢ ᱪᱮᱫ ᱦᱩᱭᱱᱟ, ᱚᱱᱟ ᱫᱚ ᱟᱯᱮ ᱠᱚᱜᱮ ᱢᱮᱫ ᱛᱮ ᱧᱮᱞ ᱞᱮᱠᱷᱟᱱ ᱯᱮ ᱵᱟᱲᱟᱭ ᱫᱟᱲᱮᱭᱟᱜᱼᱟ᱾ ᱮ ᱱᱟ, ᱮ ᱱᱟ, ᱚᱠᱚᱭ ᱠᱚ ᱚᱠᱟ ᱠᱚᱨᱮ ᱢᱮᱱᱟᱜ ᱯᱮᱭᱟ, ᱦᱤᱡᱩᱜ ᱯᱮ, ᱩᱱᱤ ᱢᱟ ᱜᱤᱫᱽᱨᱟᱹ ᱢᱟ ᱤᱫᱤ ᱠᱮᱫᱮ ᱫᱚ ᱡᱟᱞ ᱪᱟᱴᱟ ᱠᱩᱢᱵᱽᱲᱩ ᱢᱟ᱾ ᱮᱱᱟ ᱞᱚᱜᱚᱱ ᱦᱤᱡᱩᱜ ᱯᱮ, ᱚᱠᱟ ᱠᱚᱨᱮ ᱢᱮᱱᱟᱜ ᱯᱮᱭᱟ ᱚᱠᱚᱭ ᱠᱚ? ᱮᱱᱟ, ᱮᱱᱟ, ᱫᱮᱞᱟ, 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 ᱞᱚᱜᱚᱱ, ᱞᱚᱜᱚᱱ, ᱩᱱᱤ ᱡᱚᱞᱫᱤ᱾ ᱚᱠᱚᱭ, ᱱᱩᱭ, ᱱᱩᱭ, ᱱᱩᱭ? ᱦᱳᱭ, ᱦᱳᱭ, ᱩᱱᱤ ᱜᱮ᱾ ᱫᱟᱞ ᱤᱫᱤ, ᱫᱟᱞ ᱤᱫᱤ, ᱜᱤᱫᱽᱨᱟᱹ ᱢᱮᱱᱟᱭᱟ, ᱞᱚᱜᱚᱱ, ᱞᱚᱜᱚᱱ᱾ ᱭᱟ, ᱱᱮᱛᱮ ᱱᱩᱭ ᱜᱤᱫᱽᱨᱟᱹ ᱢᱟ ᱠᱩᱢᱵᱽᱲᱩ ᱠᱮᱫᱮᱭᱟ᱾ ᱟᱫᱚ? ᱭᱟ ᱵᱟᱹᱵᱩ, ᱟᱢ ᱱᱚᱣᱟ ᱵᱩᱨᱟᱹᱭ ᱨᱮᱫᱚ ᱪᱮᱫ ᱞᱮᱠᱟᱨᱮᱢ ᱥᱟᱢᱵᱟᱣ ᱮᱱᱟ? ᱩᱱᱤ ᱵᱤᱥᱠᱩᱴᱮ ᱮᱢᱟᱜ ᱫᱤᱧᱟ, ᱟᱫᱚ ᱥᱟᱢᱵᱟᱣ ᱠᱤᱫᱤᱧᱟ᱾ ᱤ ᱵᱟᱯ ᱨᱮ, ᱵᱤᱥᱠᱩᱴ ᱮᱢ ᱠᱟᱛᱮ ᱠᱩᱢᱵᱽᱲᱩᱭᱮᱫ ᱢᱮ ᱛᱟᱦᱮᱱᱮ? ᱦᱤᱞᱤ, ᱟᱢ ᱫᱚ ᱱᱩᱭ ᱫᱚ ᱪᱮᱫ ᱞᱮᱠᱟᱛᱮᱢ ᱧᱮᱞ ᱧᱟᱢ ᱠᱮᱫᱮᱭᱟ? ᱪᱤᱠᱟᱹᱛᱤᱧ ᱧᱮᱞ ᱧᱟᱢ ᱠᱮᱫᱮᱭᱟ? ᱦᱳᱭ᱾ ᱤᱧ ᱫᱚ ᱥᱟᱦᱟᱱ ᱦᱟᱞᱟᱝ ᱤᱧ ᱦᱮᱡ ᱞᱮᱱᱟ᱾ ᱥᱟᱦᱟᱱ ᱦᱟᱞᱟᱝ ᱮᱢ ᱦᱮᱡ ᱞᱮᱱᱟ ᱵᱟ? ᱦᱳᱭ᱾ ᱵᱟᱝᱠᱷᱟᱱ ᱱᱮᱛᱮ ᱠᱚ ᱤᱫᱤ ᱠᱮᱭᱟ, ᱵᱟᱢ ᱧᱮᱞ ᱠᱮᱭᱟ ᱢᱮᱱᱠᱷᱟᱱ᱾ ᱵᱷᱟᱹᱜᱤ ᱥᱟᱢᱵᱟᱣᱮ ᱠᱟᱱ ᱛᱟᱦᱮᱸᱫ, ᱩᱱ ᱚᱠᱛᱚ ᱨᱤᱧ ᱧᱮᱞ ᱧᱟᱢ ᱠᱮᱫᱮᱭᱟ᱾ ᱟᱪᱪᱷᱟ, ᱱᱤᱛᱚᱜ ᱤᱧ ᱵᱩᱡᱷᱟᱹᱣ ᱠᱮᱜᱼᱟ᱾ ᱦᱚᱸ᱾ ᱱᱤᱭᱩᱡᱽ ᱠᱚᱨᱮ ᱫᱤᱱ ᱜᱮ ᱮᱢᱮᱜᱼᱟᱭ, ᱜᱤᱫᱽᱨᱟᱹ ᱨᱮ, ᱢᱟᱱᱮ ᱜᱤᱫᱽᱨᱟᱹ ᱠᱚ ᱠᱩᱢᱵᱽᱲᱩᱭᱮᱫ ᱠᱚᱣᱟ, ᱵᱟᱲᱟᱭ ᱠᱮᱜᱼᱟᱢ᱾ ᱜᱤᱫᱽᱨᱟᱹ ᱠᱩᱢᱵᱽᱲᱩ ᱠᱟᱛᱮᱫ ᱱᱩᱠᱩ ᱮᱱᱛᱮᱫ ᱟᱵᱚ ᱱᱩᱠᱩ ᱞᱳᱠᱟᱞ ᱜᱩᱱᱰᱟ᱾ ᱞᱳᱠᱟᱞ ᱜᱩᱱᱰᱟ᱾ ᱢᱟᱱᱮ 1-2 ᱦᱟᱡᱟᱨ ᱛᱮ ᱜᱤᱫᱽᱨᱟᱹ ᱠᱚ ᱠᱩᱢᱵᱽᱲᱩ ᱤᱫᱤ ᱠᱚᱛᱮ, ᱦᱚᱸ, ᱢᱟᱨᱟᱝ ᱫᱚᱞᱟᱞ ᱴᱷᱮᱱ ᱠᱚ ᱟᱹᱠᱷᱨᱤᱧ ᱠᱚᱣᱟ᱾ ᱩᱱᱠᱩ ᱢᱟᱨᱟᱝ ᱫᱚᱞᱟᱞ ᱪᱮᱫ ᱠᱚ ᱪᱤᱠᱟᱹᱭᱟ ᱵᱟᱲᱟᱭᱟᱢ? ᱪᱮᱫ? ᱢᱟᱱᱮ ᱱᱩᱠᱩ ᱜᱤᱫᱽᱨᱟᱹ, ᱦᱚᱸ, ᱢᱮᱫ, ᱦᱟᱨᱴ, ᱠᱤᱰᱱᱤ ᱱᱚᱣᱟ ᱠᱚᱠᱚ ᱚᱰᱚᱠ ᱛᱟᱠᱚ ᱛᱮ ᱠᱳᱴᱤ ᱠᱳᱴᱤ ᱴᱟᱠᱟ ᱛᱮᱠᱚ ᱵᱤᱡᱽᱱᱮᱥᱟ, ᱵᱟᱲᱟᱭ ᱠᱮᱜᱼᱟᱢ? ᱥᱟᱹᱨᱤ ᱥᱮ ᱵᱮᱴᱟ? ᱥᱟᱹᱨᱤ ᱜᱮ᱾ ᱚᱱᱟ ᱠᱷᱟᱹᱛᱤᱨ ᱛᱮ ᱦᱤᱞᱤᱧ ᱞᱟᱹᱭ ᱟᱯᱮ ᱠᱟᱱᱟ, ᱢᱟᱱᱮ ᱟᱢ ᱦᱚᱸᱧ ᱞᱟᱹᱭᱟᱢ ᱠᱟᱱᱟ ᱟᱨ ᱟᱯᱮ ᱱᱚᱣᱟ ᱴᱚᱞᱟ ᱠᱚᱨᱮᱧ ᱞᱟᱹᱭ ᱟᱯᱮ ᱠᱟᱱᱟ᱾ ᱦᱳᱭ, ᱦᱳᱭ᱾ ᱠᱟᱹᱴᱤᱡ ᱠᱟᱹᱴᱤᱡ ᱜᱤᱫᱽᱨᱟᱹ ᱠᱚᱫᱚ ᱛᱩᱱᱠᱷᱤ ᱠᱚᱯᱮ, ᱟᱨ ᱵᱟᱝᱠᱷᱟᱱ ᱱᱚᱝᱠᱟ ᱜᱮ ᱛᱤᱥ ᱠᱚᱨᱮ ᱪᱚᱵᱚᱱ ᱠᱩᱢᱵᱽᱲᱩ ᱟᱫ ᱪᱟᱵᱟ ᱠᱚᱣᱟ᱾ ᱤᱧ ᱡᱩᱫᱤᱧ ᱵᱟᱲᱟᱭ ᱠᱮᱭᱟ ᱠᱷᱟᱱ ᱩᱱᱤ ᱜᱤᱫᱽᱨᱟᱹ ᱠᱩᱢᱵᱽᱲᱩ ᱦᱮᱡ ᱟᱠᱟᱱᱟ ᱢᱮᱱᱛᱮ, ᱟᱜ ᱥᱟᱨᱤᱧ ᱥᱟᱵ ᱟᱹᱜᱩ ᱠᱟᱛᱮ ᱫᱮᱭᱟ ᱨᱮ ᱦᱩᱛᱠᱟᱹᱢᱤᱧ ᱛᱩᱧ ᱠᱮᱭᱟ᱾ ᱭᱟ, ᱤᱧ ᱦᱚᱸ ᱯᱟᱨᱟ ᱵᱟᱹᱧ ᱵᱟᱲᱟᱭᱟ᱾ ᱤᱧ ᱫᱩᱧ ᱢᱮᱱᱟ ᱯᱟᱞᱮᱱ ᱚᱠᱚᱭ ᱪᱚᱝ ᱦᱩᱲᱩ ᱵᱚᱥᱛᱟ ᱤᱫᱤ ᱠᱟᱛᱮ ᱠᱚ ᱪᱟᱞᱟᱜ ᱠᱟᱱᱟ ᱠᱚ, ᱵᱟᱲᱟᱭ ᱠᱮᱭᱟ᱾ ᱟᱨ ᱢᱟᱲᱟᱝ ᱨᱮᱵᱚᱱ ᱵᱟᱲᱟᱭ ᱠᱮᱭᱟ ᱠᱷᱟᱱ ᱩᱱᱤ ᱜᱤᱫᱽᱨᱟᱹ ᱠᱩᱢᱵᱽᱲᱩ ᱠᱟᱱᱟ ᱢᱮᱱᱛᱮ, ᱥᱟᱵ ᱠᱮᱭᱟ ᱵᱚᱱ ᱦᱩᱛᱠᱟᱹᱢᱤ᱾ ᱭᱟ, ᱩᱱᱤ ᱢᱟᱲᱟᱝ ᱠᱩᱫᱟᱹ ᱥᱟᱵ ᱠᱟᱛᱮ ᱚᱫᱷᱟ ᱦᱩᱭ ᱠᱚᱜᱼᱟ ᱦᱩᱱᱟᱹᱝ᱾ ᱡᱟᱦᱟᱸ ᱞᱮᱠᱟ ᱛᱮᱜᱮ ᱥᱟᱵ ᱠᱟᱛᱮ ᱯᱩᱨᱟᱹ᱾ ᱦᱳᱭ᱾ ᱦᱳᱭ ᱵᱮᱴᱟ, ᱦᱳᱭ, ᱴᱷᱤᱠ ᱠᱟᱛᱷᱟ ᱵᱤᱱ ᱞᱟᱹᱭ ᱠᱟᱜᱼᱟ᱾ ᱟᱨ ᱟᱞᱮ ᱢᱟ ᱚᱲᱟᱜ ᱨᱮ ᱛᱟᱦᱮᱱ ᱦᱚᱲ, ᱪᱤᱠᱟᱹᱢ ᱵᱟᱲᱟᱭᱟ? ᱟᱯᱮ ᱫᱚ ᱫᱤᱥᱚᱢ ᱫᱤᱥᱚᱢ ᱯᱮ ᱫᱟᱬᱟ ᱟᱠᱟᱫ ᱛᱮ ᱡᱚᱛᱚ ᱠᱷᱚᱵᱚᱨ ᱯᱮ ᱵᱟᱲᱟᱭᱟ᱾ ᱟᱪᱪᱷᱟ, ᱴᱷᱤᱠ ᱜᱮᱭᱟ, ᱱᱤᱭᱟᱹ ᱯᱚᱨᱮ ᱫᱚ ᱤᱧ ᱫᱚ ᱜᱤᱫᱽᱨᱟᱹ ᱠᱚᱫᱚᱧ ᱛᱩᱱᱠᱷᱤ ᱠᱚᱣᱟ ᱟᱨ ᱫᱮᱞᱟ ᱵᱚ ᱚᱲᱟᱜ ᱵᱚ ᱨᱩᱣᱟᱹᱲ ᱞᱮᱱ ᱜᱮ ᱱᱩᱭ ᱜᱤᱫᱽᱨᱟᱹ ᱤᱫᱤ ᱠᱟᱛᱮ᱾ 12 ᱞᱟᱠᱷ, 12 ᱞᱟᱠᱷ, 12 ᱞᱟᱠᱷ, 12 ᱞᱟᱠᱷ᱾ नहीं होगा भाई, हाँ? नहीं होगा। 12 लाख, 12 लाख, 12 लाख, 12 लाख। अरे नहीं होगा भाई। ए, 12 लाख, 12 लाख। ए, भाई, अरे भाई, तुम समझने की कोशिश करो यार। ᱪᱮᱫ ᱠᱳᱥᱤᱥ ᱤᱧ ᱢᱟᱥᱮ ᱞᱟᱹᱭ ᱢᱮ? 2 ᱞᱟᱠᱷ ᱛᱮ ᱨᱮᱵᱮᱱ ᱠᱚᱜ ᱢᱮ ᱵᱷᱟᱹᱭ, 2 ᱞᱟᱠᱷ ᱫᱟᱢ ᱜᱮᱭᱟ, ᱡᱤᱱᱤᱥᱴᱟ ᱵᱮᱥ ᱜᱮᱭᱟ᱾ देखो भाई, हाँ। वो तो शादीशुदा औरत है। हाँ, शादीशुदा, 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 हाँ। इसलिए हम लोग 12 लाख में लेंगे तो हम बेचेंगे कितने? ᱠᱤᱛᱱᱟ ᱵᱮᱪᱟ, ᱢᱟᱱᱮ ᱟᱹᱠᱷᱨᱤᱧᱟᱢ ᱛᱤᱱᱟᱹᱜ ᱛᱮ? हाँ, हाँ जी, वो। ᱚᱱᱟ ᱫᱚ ᱤᱧ ᱫᱚ ᱵᱟᱹᱧ ᱵᱟᱲᱟᱭᱟ, ᱤᱧ ᱵᱟᱹᱦᱩ ᱠᱟᱱᱟᱭ, ᱵᱩᱡᱷᱟᱹᱣ ᱥᱮ, ᱟᱹᱰᱤ ᱪᱚᱨᱚᱠᱟᱭ, ᱟᱹᱰᱤ ᱪᱚᱨᱚᱠᱟᱭ᱾ 12 ᱞᱟᱠᱷ ᱫᱚᱭ ᱫᱟᱢᱚᱜ ᱜᱮᱭᱟ, 12 ᱞᱟᱠᱷ ᱫᱚᱭ ᱫᱟᱢᱚᱜ ᱜᱮᱭᱟ᱾ नहीं होगा भाई, तेरा माल तेरे पास रख लो, मैं ᱵᱟᱝᱟ, ᱵᱟᱝᱟ, ᱟᱸᱡᱚᱢ ᱵᱮᱱ, ᱛᱤᱱᱟᱹᱜ ᱯᱷᱟᱭᱱᱟᱞ, ᱛᱤᱱᱟᱹᱜ ᱛᱮᱵᱤᱱ ᱮᱢᱚᱜᱼᱟ ᱞᱟᱹᱭ ᱵᱤᱱ? फाइनल 1 लाख। 1 ᱞᱟᱠᱷ? ᱦᱮᱸ᱾ 1 ᱞᱟᱠᱷ ᱛᱮ ᱡᱩᱫᱤ ᱤᱧ ᱴᱷᱮᱡ ᱠᱷᱚᱡ ᱵᱤᱱ ᱤᱫᱤᱭᱟ, ᱟᱹᱵᱤᱱ ᱵᱤᱱ ᱟᱹᱠᱷᱨᱤᱧᱮᱭᱟ ᱛᱤᱱᱟᱹᱜ? हम लोग का उतना लाभ नहीं है। ᱦᱮᱸ, ᱛᱮ 10 ᱴᱟᱠᱟ ᱞᱟᱵᱷ᱾ कम से कम 5-10 हजार। 5-10 ᱦᱟᱡᱟᱨ? यस। ᱦᱮᱸ? हाँ। 5-10 ᱦᱟᱡᱟᱨ? हाँ, हम इधर से, हम 1 लाख में लेंगे तो 5-10 ᱦᱟᱡᱟᱨ᱾ ᱥᱩᱠᱨᱤᱢ ᱧᱮᱞ ᱠᱟᱜ ᱠᱚᱣᱟ? ᱥᱩᱠᱨᱤ? ᱥᱩᱣᱟᱹᱨ, ᱥᱩᱣᱟᱹᱨ᱾ ᱥᱩᱠᱨᱤ᱾ हाँ, हाँ। ᱚᱸᱰ, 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 ᱦᱮᱸ, हम लोग उसको मनाते हैं, हाँ। ᱢᱟᱱᱟᱛᱮ᱾ ᱩᱱᱤ ᱥᱩᱠᱨᱤ ᱜᱮ ᱤᱧ 5-10 ᱦᱟᱡᱟᱨ ᱫᱚᱧ ᱞᱟᱵᱷᱚᱭᱟ ᱥᱩᱠᱨᱤ ᱨᱮ᱾ ᱟᱢ ᱪᱮᱫ ᱱᱩᱭ ᱚᱨᱚᱛ ᱨᱮ 5-10 ᱦᱟᱡᱟᱨ ᱮᱢ ᱞᱟᱹᱭᱮᱜᱼᱟ? तेरा माल तेरे पास रख लो, मैं चल रहा। ᱮᱭ, ᱮᱭ, ᱯᱟᱴᱷᱟᱱ ᱜᱚᱝᱠᱮ, ᱥᱚᱨᱤ, ᱜᱚᱝᱠᱮ, ᱵᱷᱟᱭᱡᱟᱱ, ᱟᱢ ᱯᱷᱟᱭᱱᱟᱞ ᱨᱮ ᱨᱮᱴ ᱵᱟᱲᱦᱟᱣ ᱢᱮ ᱠᱟᱹᱴᱤᱡ᱾ ज्यादा से ज्यादा और 20 हजार। 20 ᱦᱟᱡᱟᱨ? हाँ। ᱢᱟᱱᱮ 1,20,000? हाँ जी। ᱦᱮᱸ? जी। 1,20,000 ᱛᱚ? 1,20,000। 1,20,000। ᱯᱷᱟᱭᱱᱟᱞ? फाइनल। ᱟᱨ ᱵᱟᱝ ᱰᱷᱮᱨᱚᱜᱼᱟ? उसमें से ज्यादा और नहीं होगा। ᱴᱷᱤᱠ ᱜᱮᱭᱟ, ᱛᱚᱵᱮ ᱠᱟᱛᱷᱟ ᱛᱟᱦᱮᱸᱭᱮᱱᱟ, ᱤᱧ ᱵᱟᱹᱦᱩᱧ ᱟᱹᱜᱩᱭ ᱠᱟᱱᱟ, ᱤᱧ ᱵᱟᱹᱦᱩ ᱱᱮᱜᱼᱮ ᱱᱚᱰᱮ ᱫᱷᱟᱹᱵᱤᱡ ᱤᱧ ᱟᱹᱜᱩᱭᱟ, ᱮᱱᱮ ᱚᱸᱰᱮ ᱫᱷᱟᱹᱵᱤᱡ᱾ ᱳᱠᱮ᱾ ᱦᱮᱸ? ᱚᱸᱰᱮ ᱠᱷᱚᱡ ᱤᱧ ᱫᱚ ᱦᱟᱸᱜ ᱤᱧ ᱫᱟᱹᱲᱟ ᱦᱟᱸᱜ᱾ ᱦᱩᱭᱱᱟ? ठीक है, ठीक है। ᱤᱧᱤᱧ ᱫᱟᱹᱲᱟ, ᱟᱢ ᱥᱟᱵ ᱫᱟᱨᱟᱢ ᱢᱮ᱾ ᱟᱢ ᱜᱟᱹᱰᱤᱢ ᱟᱹᱜᱩ ᱠᱟᱜᱼᱟ, ᱜᱟᱹᱰᱤ? हाँ, मैं लाके उधर खड़ा करूंगा ना। ᱠᱷᱟᱲᱟ, ᱠᱷᱟᱲᱟᱭᱮᱫ ᱟᱢ? खड़ा, खड़ा मतलब तुम क्या समझ रहे हो? ᱠᱷᱟᱲᱟ, ᱡᱚᱢ ᱠᱷᱟᱲᱟ ᱛᱚ? नहीं, नहीं, नहीं। ᱟᱨ ᱪᱮᱫ ᱠᱷᱟᱲᱟ? ठिया, ठिया। ᱴᱷᱤᱭᱟ, ᱚ, ᱠᱷᱟᱲᱟ ᱠᱮᱭᱟ᱾ ᱢᱟᱱᱮᱢ ᱛᱤᱸᱜᱩ ᱦᱚᱴᱚ ᱠᱟᱜᱼᱟ ᱛᱚ? ᱡᱤ᱾ ᱛᱚᱵᱮ ᱚᱱᱟ ᱪᱮᱫ ᱜᱟᱹᱰᱤ ᱠᱟᱱᱟ? ᱠᱟᱨ ᱠᱟᱱᱟ? ᱭᱮᱥ᱾ ᱠᱟᱨ ᱠᱟᱱᱟ ᱛᱚ? ᱦᱮᱸ, ᱦᱮᱸ᱾ ᱴᱷᱤᱠ ᱜᱮᱭᱟ, ᱛᱚᱵᱮ ᱤᱧ ᱦᱟᱸᱜ ᱤᱧ ᱵᱟᱹᱦᱩᱧ ᱟᱹᱜᱩᱭᱟ, ᱟᱢ ᱩᱱᱤ ᱥᱟᱵᱮ ᱛᱮ ᱠᱟᱨ ᱨᱮ ᱥᱟᱢᱵᱟᱣ ᱢᱮ, ᱦᱮᱸ? ᱤᱧ ᱫᱚ ᱦᱟᱸᱜ ᱤᱧ ᱫᱟᱹᱲᱟ, ᱦᱮᱸ? ᱳᱠᱮ᱾ ᱟᱨ ᱟᱞᱚᱢ ᱯᱩᱪᱩᱭᱮᱭᱟ᱾ ᱳᱠᱮ᱾ ᱟᱨ ᱵᱟᱝᱠᱷᱟᱱ ᱫᱚ ᱤᱧᱮ ᱠᱮᱥ ᱤᱧᱟᱭ᱾ ᱳᱠᱮ, ᱴᱷᱤᱠ ᱦᱮ᱾ ᱵᱩᱡᱷᱟᱹᱣ ᱠᱮᱜᱼᱟᱢ? ᱳᱠᱮ᱾ ᱳᱠᱮ? ᱳᱠᱮ᱾ ᱟᱨ ᱯᱩᱭᱥᱟᱹ? ᱯᱩᱭᱥᱟᱹ ᱚᱱᱞᱟᱭᱤᱱ ᱛᱮᱢ ᱵᱷᱮᱡᱟᱭᱟ? ᱡᱤ᱾ ᱮᱠᱟᱣᱩᱱᱴ ᱨᱮ? ᱮᱠᱟᱣᱩᱱᱴ᱾ ᱦᱮᱸ? ᱮᱠᱟᱣᱩᱱᱴ᱾ ᱟᱪᱪᱷᱟ, ᱴᱷᱤᱠ ᱜᱮᱭᱟ᱾ तेरा अकाउंट इसमें टाइप करो। ᱴᱟᱭᱤᱯ ᱤᱧ, ᱦᱮᱸ᱾ ᱱᱚᱰᱮ ᱤᱧᱟᱹᱜ ᱮᱠᱟᱣᱩᱱᱴ ᱤᱧ ᱮᱢᱮᱜᱼᱟ, ᱦᱮᱸ᱾ ᱡᱤ᱾ ᱤᱧᱟᱹᱜ ᱮᱠᱟᱣᱩᱱᱴ ᱱᱚᱰᱮᱧ ᱮᱢᱮᱜᱼᱟ, ᱱᱚᱣᱟ ᱨᱮ ᱡᱷᱚᱛᱚ ᱯᱩᱭᱥᱟᱹ ᱟᱢᱮᱢ ᱵᱷᱮᱡᱟ ᱦᱩᱭᱟ, ᱤᱱᱟᱹ ᱯᱚᱨᱮ ᱤᱧ ᱦᱟᱹᱱᱤᱧ ᱩᱰᱩᱠᱚᱜᱼᱟ ᱚᱲᱟᱜ ᱠᱷᱚᱱ᱾ ᱦᱮᱸ, ᱦᱮᱸ᱾ ᱴᱷᱤᱠ ᱜᱮᱭᱟ᱾ 1,20,000, ᱦᱮᱸ? ᱟᱞᱚᱢ ᱠᱚᱢ ᱵᱟᱲᱟᱜᱼᱟ᱾ तुम ᱥᱟᱱᱛᱟᱲ बुझता है? हम लोग समझ सकते हैं, लेकिन बोल नहीं सकते। बोल नहीं सकते ना। ᱤᱭᱟᱹ, ᱥᱚᱢᱚᱡᱽ ᱫᱚᱢ ᱥᱚᱢᱚᱡᱮᱜᱼᱟ ᱵᱟᱝ? ᱡᱤ᱾ बोल नहीं सकते। बोल नहीं सकते। ᱟᱨ ᱦᱟᱺᱰᱤᱢ ᱧᱩᱭᱟ, ᱦᱟᱺᱰᱤ? ᱦᱟᱺᱰᱤ, ᱦᱟᱺᱰᱤ? हम लोग ये दारू पीते हैं। ᱫᱟᱨᱩ, ᱫᱟᱨᱩ᱾ ᱡᱤ᱾ ᱦᱟᱺᱰᱤ ᱫᱚ ᱵᱟᱯᱮ ᱧᱩᱭ ᱛᱮ ᱟᱯᱮ ᱫᱚ? नहीं, ये हांडी क्या है? ᱦᱟᱺᱰᱤ ᱴᱩᱠᱩᱡ ᱫᱚ ᱵᱟᱝᱟ, ᱴᱩᱠᱩᱡ ᱫᱚ ᱵᱟᱝᱟ᱾ ᱦᱟᱺᱰᱤ ᱢᱚᱛᱞᱚᱵ ᱰᱨᱤᱝᱠ ᱠᱟᱨᱛᱟ ᱦᱮ, ᱤᱭᱟᱹ, ᱫᱟᱨᱩ ᱡᱮ ᱢᱚᱫ ᱫᱚ ᱵᱟᱝᱟ ᱥᱮ, ᱯᱟᱹᱨᱣᱟᱹ᱾ ᱦᱮᱸ, ᱦᱮᱸ᱾ ᱯᱟᱹᱨᱣᱟᱹ ᱞᱮᱠᱟ ᱜᱮ ᱚᱱᱟ ᱦᱚᱸ ᱦᱟᱺᱰᱤ ᱠᱚ ᱧᱩᱭᱟ᱾ ᱢᱟᱱᱮ ᱱᱤᱥᱟᱹ ᱟᱢ ᱱᱚᱝᱠᱟᱢ ᱵᱩᱞᱩᱜᱼᱟ᱾ ओ, हम लोग इसमें ABCD बोलते हैं। ABCD? ᱡᱤ᱾ ᱦᱳᱭ, ᱚᱱᱟ ᱜᱮ ᱛᱚᱵᱮ, ᱚᱱᱟ ᱜᱮ᱾ ᱴᱷᱤᱠ ᱜᱮᱭᱟ, ᱱᱚᱣᱟᱧ ᱥᱮᱵᱷ ᱠᱟᱜᱼᱟ, ᱧᱩᱛᱩᱢ ᱦᱚᱸᱧ ᱥᱮᱵᱷ ᱠᱟᱜᱼᱟ, ᱮᱠᱟᱣᱩᱱᱴ ᱱᱚᱢᱵᱚᱨ, ᱵᱮᱝᱠ ID ᱡᱷᱚᱛᱚᱧ ᱥᱮᱵᱷ ᱠᱟᱜᱼᱟ, ᱦᱮᱸ? ᱳᱠᱮ᱾ ᱛᱚᱵᱮ ᱱᱚᱣᱟ ᱨᱮ ᱵᱷᱮᱡᱟᱭ ᱢᱮ, ᱚᱲᱟᱜ ᱤᱧ ᱥᱮᱴᱮᱨᱚᱜᱼᱟ, ᱯᱩᱭᱥᱟᱹ ᱥᱮᱴᱮᱨᱚᱜ ᱫᱚᱨᱠᱟᱨ᱾ Deal final? Deal final. ᱳᱠᱮ᱾ ᱦᱮᱸ? ᱴᱷᱤᱠ ᱜᱮᱭᱟ ᱛᱚᱵᱮ᱾ ᱴᱷᱤᱠ ᱦᱮ᱾ ᱟᱢ ᱯᱩᱭᱥᱟᱹᱢ ᱵᱷᱮᱡᱟᱭᱟ, ᱤᱱᱟᱹ ᱯᱚᱨᱮ ᱚᱲᱟᱜ ᱠᱷᱚᱱᱤᱧ ᱩᱰᱩᱠᱚᱜᱼᱟ᱾ ᱴᱷᱤᱠ ᱦᱮ᱾ ᱦᱩᱭᱱᱟ? ᱴᱷᱤᱠ ᱜᱮᱭᱟ ᱛᱚᱵᱮ᱾ ᱱᱚᱸᱰᱮ ᱜᱮᱢ ᱛᱟᱦᱮᱸ ᱠᱚᱜᱼᱟ, ᱤᱧ ᱱᱚᱸᱰᱮ ᱜᱮᱧ ᱦᱮᱸ, ᱦᱮᱸ᱾ ᱮ ᱜᱚ, ᱪᱮᱫ ᱚᱱᱠᱟ ᱫᱚ ᱪᱮᱫ ᱮᱢ ᱛᱟᱲᱟᱢ ᱠᱟᱜᱼᱟ? ᱞᱚᱜᱚᱱ ᱞᱚᱜᱚᱱ ᱫᱚ ᱵᱟᱢ ᱛᱟᱲᱟᱢ ᱫᱟᱲᱮᱭᱟᱜ ᱠᱟᱱᱟ᱾ ᱟᱫᱚᱧ ᱞᱟᱸᱜᱟ ᱪᱟᱵᱟᱭᱮᱱᱟ᱾ ᱞᱟᱸᱜᱟ ᱪᱟᱵᱟᱭᱮᱱᱟᱢ? ᱞᱚᱜᱚᱱ ᱛᱟᱲᱟᱢ ᱞᱮᱠᱷᱟᱱ ᱞᱚᱜᱚᱱ ᱚᱸᱰᱮ ᱠᱤᱥᱟᱹᱬ ᱚᱲᱟᱜ ᱞᱟᱝ ᱥᱮᱴᱮᱨᱚᱜᱼᱟ᱾ ᱟᱪᱪᱷᱟ, ᱟᱨᱦᱚᱸ ᱛᱤᱱᱟᱹᱜ ᱥᱟᱺᱜᱤᱧᱟ ᱞᱟᱹᱭ ᱢᱮᱥᱮ, ᱤᱧ ᱞᱟᱸᱜᱟ ᱪᱟᱵᱟᱭᱮᱱᱟ᱾ ᱛᱤᱱᱟᱹᱜ ᱥᱟᱺᱜᱤᱧ? ᱟᱢ ᱴᱷᱤᱠᱟᱹ ᱵᱟᱲᱟᱭᱟᱢ ᱛᱚ ᱚᱠᱟ ᱛᱮᱞᱟᱝ ᱥᱮᱱᱚᱜ ᱠᱟᱱᱟ? ᱚᱠᱟ ᱛᱮᱢ ᱤᱫᱤᱧ ᱠᱟᱱᱟ? ᱵᱟᱢ ᱵᱟᱲᱟᱭᱟ? ᱚᱱᱟ ᱢᱟ ᱵᱟᱢ ᱞᱟᱹᱭ ᱠᱟᱹᱫᱤᱧᱟ᱾ ᱱᱚᱜᱼᱚᱭ ᱡᱮ ᱵᱮᱜᱽ ᱠᱚᱧ ᱜᱚᱜ ᱦᱚᱪᱚ ᱠᱟᱜ ᱢᱮᱭᱟ, ᱚᱠᱟ ᱛᱮᱞᱟᱝ ᱥᱮᱱᱚᱜ ᱠᱟᱱᱟ ᱵᱟᱢ ᱵᱟᱲᱟᱭᱟ? ᱚᱦᱚᱸ, ᱟᱫᱚ ᱱᱟᱢᱟᱞ ᱠᱟᱹᱢᱤ᱾ ᱟᱞᱟᱝ ᱫᱚ ᱱᱟᱢᱟᱞ ᱠᱟᱹᱢᱤ ᱞᱟᱝ ᱪᱟᱞᱟᱜ ᱠᱟᱱᱟ᱾ ᱟᱫᱚ ᱚᱲᱟᱜ ᱨᱮᱜᱮ ᱛᱚᱢ ᱞᱟᱹᱭᱟᱹᱧ ᱠᱮᱭᱟ ᱦᱩᱱᱟᱹᱝ᱾ ᱚᱲᱟᱜ ᱨᱮ ᱱᱟᱢᱟᱞ ᱠᱟᱹᱢᱤ ᱞᱟᱝ ᱥᱮᱱᱚᱜ ᱠᱟᱱᱟ, ᱚᱸᱰᱮ ᱞᱚᱜᱚᱱ ᱥᱮᱴᱮᱨ ᱦᱩᱭ ᱟᱞᱟᱝᱟ, ᱵᱩᱡᱷᱟᱹᱣ? ᱟᱢ ᱪᱟᱛᱚᱢ ᱠᱚ ᱥᱟᱵ ᱢᱮ, ᱤᱧ ᱞᱟᱸᱜᱟ ᱪᱟᱵᱟᱭᱮᱱᱟ᱾ ᱟᱢ ᱟᱨᱦᱚᱸ ᱛᱟᱲᱟᱢ ᱛᱮ ᱦᱩᱭᱩᱜᱼᱟ᱾ ᱟᱪᱪᱷᱟ, ᱴᱷᱤᱠ ᱜᱮᱭᱟ, ᱪᱚᱞᱚ᱾ ᱦᱩᱭᱱᱟ? ᱞᱚᱜᱚᱱ ᱧᱚᱜ ᱛᱟᱲᱟᱢ ᱢᱮ, ᱞᱟᱸᱜᱟ ᱠᱟᱛᱷᱟ ᱤᱧ ᱵᱟᱹᱧ ᱟᱸᱡᱚᱢᱟ᱾ ᱱᱚᱜᱼᱚᱭ ᱥᱚᱲᱚᱠ ᱥᱚᱲᱚᱠ ᱛᱮᱞᱟᱝ ᱛᱟᱲᱟᱢᱮᱜᱼᱟ, ᱟᱨᱦᱚᱸ ᱥᱚᱢᱚᱭ ᱯᱟᱲᱟᱜᱼᱟ, ᱟᱨ ᱵᱟᱹᱫᱽ ᱵᱟᱹᱫᱽ ᱛᱮᱞᱟᱝ ᱛᱟᱲᱟᱢᱟ, ᱰᱟᱹᱦᱤ ᱰᱟᱹᱦᱤ ᱛᱮᱞᱟᱝ ᱛᱟᱲᱟᱢᱟ, ᱵᱩᱡᱷᱟᱹᱣ ᱠᱮᱜᱼᱟᱢ? ᱫᱮᱞᱟ, ᱫᱮᱞᱟ ᱞᱚᱜᱚᱱ᱾ ᱮ ᱜᱚ, ᱦᱮᱸ? ᱚᱱᱛᱮ ᱫᱚ ᱚᱠᱟᱛᱮ? ᱥᱚᱲᱚᱠ ᱢᱟᱞᱟᱝ ᱵᱟᱹᱜᱤᱭᱟᱜ ᱠᱟᱱ ᱫᱚ᱾ ᱮᱱᱟᱝ ᱪᱮᱫ ᱤᱧ ᱞᱟᱹᱭᱟᱫ ᱢᱮᱭᱟ, ᱵᱟᱢ ᱵᱩᱡᱷᱟᱹᱣ ᱞᱮᱜᱼᱟ? ᱥᱚᱲᱚᱠ ᱥᱚᱲᱚᱠ ᱛᱮ ᱛᱟᱲᱟᱢ ᱦᱩᱭᱩᱜᱼᱟ, ᱰᱟᱹᱦᱤ ᱰᱟᱹᱦᱤ ᱛᱮ ᱛᱟᱲᱟᱢ ᱦᱩᱭᱩᱜᱼᱟ, ᱵᱟᱹᱫᱽ ᱵᱟᱹᱫᱽ ᱛᱮ ᱛᱟᱲᱟᱢ ᱦᱩᱭᱩᱜᱼᱟ, ᱜᱚᱴᱟ ᱛᱟᱲᱟᱢ ᱦᱩᱭᱩᱜᱼᱟ᱾ ᱱᱚᱣᱟ ᱫᱚ ᱥᱚᱨᱴᱠᱟᱴ ᱦᱚᱨ ᱠᱟᱱᱟ, ᱞᱚᱜᱚᱱ ᱞᱟᱝ ᱥᱮᱴᱮᱨᱚᱜᱼᱟ᱾ ᱟᱪᱪᱷᱟ, ᱴᱷᱤᱠ ᱜᱮᱭᱟ᱾ ᱱᱚᱝᱠᱟ ᱛᱮ ᱦᱚᱨ ᱥᱮᱱ ᱟᱠᱟᱱᱟ᱾ ᱱᱚᱝᱠᱟ ᱛᱮ ᱪᱟᱞᱟᱣ ᱞᱮᱱᱠᱷᱟᱱ ᱵᱚᱥ ᱥᱴᱮᱱᱰ ᱞᱚᱜᱚᱱ ᱧᱟᱢᱚᱜᱼᱟ᱾ ᱚ ᱦᱚᱸ᱾ ᱵᱩᱡᱷᱟᱹᱣ ᱠᱮᱜᱼᱟᱢ? ᱟᱨ ᱵᱟᱠᱷᱟᱡ ᱫᱚ ᱵᱚᱥ ᱦᱚᱸ ᱵᱟᱞᱟᱝ ᱧᱟᱢᱟ᱾ ᱟᱪᱪᱷᱟ, ᱴᱷᱤᱠ ᱜᱮᱭᱟ᱾ ᱟᱢ ᱚᱠᱟ ᱥᱮᱱ ᱛᱮᱧ ᱤᱫᱤᱭᱮᱫ ᱢᱮᱭᱟ, ᱫᱮᱞᱟ ᱥᱮ, ᱟᱢ ᱩᱱᱟᱹᱜ ᱠᱟᱛᱷᱟ ᱵᱟᱝ᱾ ᱫᱮᱞᱟ, ᱫᱮᱞᱟ, ᱫᱮᱞᱟ᱾ ᱪᱚᱞᱚ ᱥᱮᱧ ᱛᱟᱲᱟᱢ ᱟᱠᱟᱫ ᱜᱮᱫᱚ᱾ ᱫᱮᱞᱟ, ᱞᱚᱜᱚᱱ ᱫᱮᱞᱟ᱾ ᱪᱚᱞᱚ, ᱪᱚᱞᱚ᱾ ᱫᱮᱞᱟ, ᱱᱚᱝᱠᱟ ᱛᱮ ᱫᱮᱞᱟ᱾ ᱮ ᱜᱚ, ᱮ ᱢᱟ, ᱟᱸᱡᱚᱢ ᱢᱮ, ᱱᱩᱭ ᱡᱟᱭᱜᱟ ᱴᱟᱜ ᱯᱟᱴᱷᱟᱱ ᱥᱟᱵ ᱟᱠᱟᱫᱤᱧ ᱫᱚ᱾ ᱮ ᱢᱟ, ᱟᱸᱡᱚᱢ ᱢᱮ᱾ ए, और चिल्ला मत। तेरे पति ने मुझको 1,20,000 में तुझको बिक दिया। ᱪᱮᱫ? ᱤᱧ ᱡᱟᱶᱟᱭ ᱟᱹᱠᱷᱨᱤᱧ ᱟᱠᱟᱫᱤᱧᱟ? हाँ, हाँ, तुम सही सुन रहे हो। ᱟᱢ ᱫᱚᱞᱟᱝ ᱵᱟᱛᱟᱣ ᱦᱚᱪᱚᱣᱟᱜ ᱢᱮᱭᱟ, ᱟᱨ ᱤᱧ ᱡᱟᱶᱟᱭ ᱦᱚᱧ ᱵᱟᱛᱟᱣ ᱦᱚᱪᱚᱭᱮ ᱠᱟᱱᱟ᱾ ᱟᱢ ᱢᱟᱧ ᱯᱩᱪᱩᱡ ᱦᱚᱪᱚ ᱠᱮᱫ ᱢᱮᱭᱟ, ᱱᱤᱛᱚᱜ ᱤᱧ ᱡᱟᱶᱟᱭ ᱧᱮᱞ ᱠᱟᱱᱟ, ᱚᱠᱟ ᱞᱮᱠᱟ ᱯᱮ ᱢᱟᱱᱟᱭ ᱠᱟᱫᱤᱧᱟ ᱤᱧ ᱫᱚ, ᱦᱮᱸ? ᱟᱢ ᱡᱟᱞᱛᱮ ᱦᱮᱨᱮᱞ, ᱩᱱᱤ ᱠᱷᱟᱲᱭᱟ ᱨᱟᱵᱟ ᱯᱟᱴᱷᱟ ᱦᱮᱨᱮᱞ ᱴᱷᱮᱱ ᱟᱹᱠᱷᱨᱤᱧ ᱠᱟᱫᱤᱧᱟ ᱵᱟ, 1,20,000 ᱛᱮ᱾ ᱩᱱᱟᱹᱜ ᱥᱟᱦᱚᱥ ᱛᱟᱢ ᱟᱢ? ᱦᱮᱸ? ᱞᱟᱹᱭ ᱢᱮ ᱞᱚᱜᱚᱱ, ᱪᱮᱫ ᱠᱷᱟᱹᱛᱤᱨ ᱟᱹᱠᱷᱨᱤᱧ ᱠᱤᱫᱤᱧᱟ? ᱟᱢ ᱫᱚ ᱪᱤᱞᱤ ᱢᱚᱱᱮ ᱠᱟᱫᱤᱧᱟ, ᱦᱮᱸ? ᱤᱧ ᱫᱚ ᱰᱟᱝᱨᱤ ᱥᱮ ᱥᱩᱠᱨᱤ ᱥᱮ ᱢᱮᱨᱚᱢ? ᱟᱹᱠᱷᱨᱤᱧ ᱠᱟᱱ ᱫᱚᱢ ᱤᱧ? ᱤᱠᱟᱹ ᱠᱟᱹᱧ ᱢᱮ᱾ ᱤᱠᱟᱹ ᱠᱟᱹᱢᱟᱹᱧ ᱵᱟ? ᱵᱟᱝ᱾ ᱟᱸᱡᱚᱢ ᱢᱮ, ᱟᱢᱟᱜ ᱡᱩᱫᱤ ᱚᱠᱟᱛ ᱵᱟᱹᱱᱩᱜ ᱛᱟᱢᱟ, ᱪᱮᱫ ᱠᱷᱟᱹᱛᱤᱨᱮᱢ ᱵᱟᱯᱞᱟᱭᱮᱱᱟ, ᱦᱮᱸ? ᱵᱟᱯᱞᱟ ᱢᱟᱲᱟᱝ ᱨᱮ ᱵᱟᱢ ᱩᱭᱦᱟᱹᱨ ᱞᱮᱜᱼᱟ ᱡᱮ ᱵᱟᱹᱧ ᱟᱹᱥᱩᱞ ᱫᱟᱲᱮᱭᱟᱢᱟ? ᱟᱨᱦᱚᱸ ᱱᱚᱰᱮ ᱤᱠᱟᱹᱢ ᱠᱷᱚᱡᱚᱜ ᱠᱟᱱᱟ ᱤᱧ ᱴᱷᱮᱱ, ᱵᱟᱝ? ᱤᱠᱟᱹ ᱠᱟᱹᱧ ᱢᱮ᱾ ᱟᱨ ᱛᱤᱥ ᱦᱚᱸ ᱵᱟᱹᱧ ᱟᱢ ᱫᱚ ᱯᱩᱞᱤᱥ ᱥᱴᱮᱥᱚᱱ ᱞᱟᱝ ᱤᱫᱤ ᱢᱮᱭᱟ, ᱪᱚᱞᱚ᱾ ᱪᱚᱞᱚ ᱞᱚᱜᱚᱱ᱾